ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱰᱤᱡᱤᱴᱟᱞ ᱡᱩᱜᱽ ᱨᱮᱦᱚᱸ ᱰᱟᱹᱱ ᱯᱟᱸᱡᱟ ᱨᱮ ᱪᱷᱩᱴᱟᱹᱣ ᱟᱠᱟᱱᱟ ᱚᱡᱷᱟ ᱪᱮᱛᱟᱱ ᱠᱷᱟᱹᱱᱫᱽᱨᱤ ᱯᱟᱹᱛᱭᱟᱹᱣ᱾ ᱱᱚᱣᱟ ᱞᱮᱞᱮᱜᱮᱡ ᱫᱷᱩᱲᱤ ᱫᱷᱟᱹᱨᱛᱤ ᱢᱚᱧᱪᱚᱯᱩᱨᱤ ᱛᱟᱞᱟᱨᱮ ᱢᱟᱹᱱᱢᱤ ᱛᱤᱥ ᱠᱷᱚᱱ ᱪᱚ ᱵᱚᱱ ᱡᱟᱱᱟᱢ ᱟᱠᱟᱱᱟ, ᱚᱱᱟ ᱫᱚ ᱯᱟᱞᱮᱱ ᱱᱤᱛ ᱦᱚᱸ ᱵᱟᱝ ᱵᱟᱰᱟᱭ ᱧᱟᱢ ᱟᱠᱟᱱᱟ᱾ ᱢᱟᱹᱱᱢᱤ ᱡᱟᱱᱟᱢᱮᱱ ᱯᱚᱨ ᱠᱷᱚᱱ ᱜᱮ ᱟᱵᱚᱣᱟᱜ ᱥᱚᱢᱟᱡᱽ ᱥᱟᱶᱛᱟ ᱛᱮᱭᱟᱨ ᱮᱱᱟ᱾ ᱚᱱᱟ ᱥᱚᱢᱟᱡᱽ ᱨᱮᱜᱮ ᱱᱟᱱᱟ ᱦᱩᱱᱟᱹᱨ ᱵᱮᱥ ᱟᱜ ᱨᱟᱭᱨᱤᱛ ᱛᱟᱞᱟ ᱛᱮᱜᱮ ᱛᱷᱚᱲᱟ ᱜᱟᱱ ᱵᱟᱹᱲᱤᱡᱟᱜ ᱦᱚᱸ ᱢᱮᱥᱟ ᱵᱚᱞᱚ ᱞᱮᱱᱟ᱾ ᱢᱮᱱᱫᱚ ᱟᱵᱚ ᱠᱚ ᱛᱟᱞᱟᱨᱮ ᱱᱟᱱᱟ ᱦᱩᱱᱟᱹᱨ ᱠᱩᱥᱚᱝᱥᱠᱟᱨ, ᱵᱟᱹᱲᱤᱡ ᱚᱨᱥᱚᱝ ᱵᱚᱞᱚ ᱟᱠᱟᱱᱟ᱾ ᱱᱤᱛ ᱫᱮᱥ ᱥᱟᱹᱫᱷᱤᱱ ᱟᱠᱟᱱᱟ, 75 ᱵᱚᱪᱷᱚᱨ ᱯᱟᱨᱚᱢ ᱟᱠᱟᱱ ᱨᱮᱦᱚᱸ ᱰᱟᱹᱱ ᱨᱮᱱᱟᱜ ᱠᱩᱥᱚᱝᱥᱠᱟᱨ ᱚᱨᱥᱚᱝ ᱫᱚ ᱵᱟᱝ ᱪᱟᱵᱟ ᱞᱮᱱᱟ᱾ ᱚᱱᱟ ᱰᱟᱹᱱ ᱠᱷᱟᱹᱛᱤᱨ ᱟᱹᱰᱤᱜᱟᱱ ᱡᱤᱣᱤ ᱪᱟᱞᱟᱣ ᱟᱠᱟᱱ ᱨᱮᱦᱚᱸ ᱟᱵᱚ ᱛᱟᱞᱟ ᱠᱷᱚᱱ ᱰᱟᱹᱱ ᱠᱟᱛᱷᱟ ᱫᱚ ᱡᱟᱹᱱᱤᱡ ᱠᱷᱟᱱ ᱵᱟᱝᱵᱚᱱ ᱪᱟᱵᱟ ᱫᱟᱲᱮ ᱟᱠᱟᱫᱟ᱾ ᱱᱚᱣᱟ ᱫᱚ ᱟᱞᱮ ᱫᱚ ᱵᱟᱞᱮ ᱢᱮᱢᱮᱱ ᱠᱟᱱᱟ, ᱫᱤᱥᱩᱣᱟᱹ ᱠᱚᱠᱚ ᱢᱮᱢᱮᱱ ᱠᱟᱱᱟ᱾ ᱡᱟᱦᱟᱸ ᱜᱷᱚᱴᱚᱱᱟ ᱠᱷᱟᱹᱛᱤᱨ ᱱᱩᱱᱟᱹᱜ ᱠᱟᱛᱷᱟ ᱨᱚᱲ ᱦᱩᱭᱩᱜ ᱠᱟᱱᱟ, ᱚᱱᱟ ᱜᱷᱚᱴᱚᱱᱟ ᱫᱚ ᱜᱷᱚᱴᱟᱣ ᱟᱠᱟᱱᱟ ᱯᱚᱥᱪᱤᱢ ᱵᱚᱝᱜᱚ ᱯᱚᱱᱚᱛ ᱨᱮᱱᱟᱜ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱚᱱᱰᱟᱞ ᱛᱷᱟᱱᱟ ᱥᱩᱨ ᱰᱟᱢᱟᱨᱤᱵᱟᱸᱫᱷ ᱟᱛᱳ ᱨᱮ᱾ ᱚᱱᱟ ᱟᱛᱳ ᱨᱮ ᱢᱤᱫ ᱵᱚᱭᱚᱥᱠᱚ ᱛᱤᱨᱞᱟᱹ ᱥᱩᱠᱷᱤ ᱠᱤᱥᱠᱩ, ᱵᱚᱭᱚᱥ ᱛᱟᱭ ᱫᱚ 60 ᱵᱚᱪᱷᱚᱨ᱾ ᱱᱩᱭ ᱛᱤᱨᱞᱟᱹ ᱵᱟᱝᱢᱟ ᱰᱟᱹᱱ ᱢᱮᱱᱛᱮ ᱱᱟᱱᱟ ᱦᱩᱱᱟᱹᱨ ᱠᱚ ᱦᱟᱨᱠᱮᱛ ᱥᱟᱥᱮᱛ ᱟᱠᱟᱫᱮᱭᱟ ᱢᱤᱫ ᱵᱟᱹᱣᱨᱤ ᱚᱡᱷᱟᱣᱟᱜ ᱠᱟᱛᱷᱟ ᱛᱮ᱾ ᱩᱱᱤ ᱚᱡᱷᱟᱣᱟᱜ ᱧᱩᱛᱩᱢ ᱛᱟᱭ ᱫᱚ ᱥᱚᱨᱚᱥᱚᱛᱤ ᱵᱟᱹᱣᱨᱤ᱾ ᱟᱹᱰᱤᱜᱟᱱ ᱦᱟᱨᱠᱮᱛ ᱥᱟᱥᱮᱛ ᱦᱩᱭ ᱟᱠᱟᱱᱟ ᱥᱩᱠᱷᱤ ᱠᱤᱥᱠᱩ ᱪᱮᱛᱟᱱ ᱨᱮ᱾ ᱡᱮᱞᱮᱠᱟ, ᱵᱟᱝ ᱢᱮᱱ ᱞᱮᱠᱷᱟᱱ ᱵᱟᱝ ᱵᱩᱡᱷᱟᱹᱜᱼᱟ, ᱵᱟᱝᱢᱟ ᱥᱩᱠᱷᱤ ᱠᱤᱥᱠᱩ ᱰᱟᱹᱱ ᱠᱟᱱᱟᱭ, ᱚᱱᱟᱛᱮ ᱵᱚᱦᱚᱜ ᱢᱩᱸᱰᱨᱟᱹ ᱦᱩᱭ ᱟᱠᱟᱱᱟ, ᱵᱤᱱ ᱞᱩᱜᱽᱲᱤᱡ ᱛᱮ ᱡᱟᱹᱱᱩᱢ ᱪᱮᱛᱟᱱ ᱨᱮ ᱫᱩᱲᱩᱵ ᱦᱩᱭ ᱟᱠᱟᱱᱟ, ᱦᱚᱲᱟᱜ ᱜᱩᱨᱤᱡ ᱫᱟᱜ ᱧᱩ ᱦᱚᱪᱚ ᱦᱩᱭ ᱟᱠᱟᱱᱟ, ᱟᱨᱦᱚᱸ ᱱᱟᱱᱟ ᱦᱩᱱᱟᱹᱨ ᱨᱚᱰᱚᱡ ᱠᱚᱪᱞᱚᱱ ᱪᱟᱞᱟᱣ ᱟᱠᱟᱱᱟ ᱱᱩᱭ ᱥᱩᱠᱷᱤ ᱠᱤᱥᱠᱩ ᱪᱮᱛᱟᱱ ᱨᱮ᱾ ᱱᱚᱣᱟ ᱫᱚ ᱥᱩᱠᱷᱤ ᱠᱤᱥᱠᱩ ᱟᱡ ᱜᱮ ᱟᱞᱮ ᱥᱟᱢᱟᱝ ᱨᱮ ᱢᱮᱱ ᱥᱚᱫᱚᱨ ᱟᱠᱟᱫᱟ᱾ ᱟᱸᱡᱚᱢ ᱞᱮᱠᱷᱟᱱ ᱟᱹᱰᱤ ᱦᱟᱦᱟᱲᱟᱜ ᱜᱮ ᱵᱩᱡᱷᱟᱹᱜᱼᱟ, ᱟᱠᱚ ᱚᱲᱟᱜ ᱦᱚᱲ ᱟᱨ ᱟᱛᱳ ᱦᱚᱲ ᱠᱚ ᱱᱚᱝᱠᱟ ᱠᱚ ᱠᱟᱹᱢᱤ ᱟᱠᱟᱫᱟ᱾ ᱱᱚᱣᱟ ᱫᱚ ᱚᱸᱰᱮᱱ ᱠᱚ ᱦᱚᱲ ᱦᱚᱸᱠᱚ ᱦᱮᱸ ᱥᱟᱹᱨᱤ ᱟᱠᱟᱫᱟ᱾ ᱱᱩᱱᱟᱹᱜ ᱜᱟᱱ ᱚᱛᱛᱟᱪᱟᱨ ᱦᱩᱭ ᱟᱠᱟᱱ ᱠᱷᱟᱹᱛᱤᱨ ᱯᱟᱨᱚᱢᱮᱱ 20 ᱡᱩᱞᱟᱭ 2023 ᱛᱟᱹᱨᱤᱠᱷ ᱵᱨᱤᱦᱚᱥᱯᱚᱛᱤᱵᱟᱨ ᱚᱱᱰᱟᱞ ᱛᱷᱟᱱᱟ ᱨᱮ ᱥᱩᱠᱷᱤ ᱠᱤᱥᱠᱩ 17 ᱡᱚᱱ ᱧᱩᱛᱩᱢ ᱛᱮ FIR ᱮ ᱠᱚᱨᱟᱣ ᱟᱠᱟᱫᱟ᱾ ᱢᱮᱱᱠᱷᱟᱱ 21 ᱡᱩᱞᱟᱭ 2023 ᱛᱟᱹᱨᱤᱠᱷ ᱥᱩᱠᱨᱚᱵᱟᱨ ᱩᱱᱠᱩ ᱟᱛᱳ ᱦᱚᱲ ᱠᱚ ᱥᱟᱶ ᱛᱷᱟᱱᱟ ᱨᱮ ᱧᱟᱯᱟᱢ ᱠᱟᱛᱮ ᱟᱠᱚ ᱠᱚ ᱵᱷᱩᱞ ᱟᱠᱟᱫᱟ, ᱚᱱᱟ ᱠᱚ ᱥᱤᱠᱟᱹᱨ ᱟᱠᱟᱫᱟ᱾ ᱥᱩᱠᱷᱤ ᱠᱤᱥᱠᱩ ᱨᱮᱱ ᱦᱩᱰᱤᱧ ᱠᱩᱲᱤ ᱜᱤᱫᱽᱨᱟᱹ ᱟᱨ ᱡᱟᱢᱟᱭ, ᱚᱱᱟ ᱥᱟᱶᱛᱮ ᱢᱤᱫ ᱥᱚᱢᱟᱡᱽ ᱠᱚᱨᱢᱤ ᱡᱟᱦᱟᱸᱭ ᱫᱚ ᱢᱤᱫ ᱧᱤᱫᱟᱹᱭ ᱫᱚᱦᱚ ᱞᱮᱫᱮᱭᱟ ᱟᱡᱟᱜ ᱚᱲᱟᱜ ᱨᱮ, ᱩᱱᱠᱩ ᱟᱨ ᱡᱟᱦᱟᱸᱭ ᱠᱚ ᱠᱮᱥ ᱠᱚ ᱡᱚᱢ ᱟᱠᱟᱫᱟ, ᱩᱱᱠᱩ ᱠᱚ ᱪᱮᱫ ᱠᱚ ᱞᱟᱹᱭ ᱠᱮᱫᱟ, ᱚᱱᱟ ᱜᱮᱵᱚᱱ ᱟᱸᱡᱚᱢ ᱡᱚᱝ ᱞᱮᱜᱮ᱾ ᱯᱚᱥᱪᱤᱢ ᱵᱚᱨᱫᱷᱚᱢᱟᱱ ᱚᱱᱰᱟᱞ ᱠᱷᱚᱱ ᱞᱳᱠᱮᱱᱫᱨᱚ ᱥᱚᱨᱮᱱᱟᱜ ᱨᱤᱯᱳᱨᱴ᱾ ᱥᱟᱹᱜᱩᱱ ᱴᱤᱵᱷᱤ ᱯᱟᱦᱴᱟ ᱠᱷᱚᱱ ᱛᱮᱦᱮᱧ ᱵᱚᱱ ᱦᱮᱡ ᱟᱠᱟᱱᱟ, ᱢᱮᱱ ᱜᱟᱱᱚᱜᱼᱟ, ᱯᱚᱥᱪᱤᱢ ᱵᱚᱝᱜᱚ ᱨᱮᱱᱟᱜ ᱯᱩᱨᱵᱚ ᱵᱚᱨᱫᱷᱚᱢᱟᱱ ᱥᱮ ᱯᱚᱥᱪᱤᱢ ᱵᱚᱨᱫᱷᱚᱢᱟᱱ, ᱡᱟᱦᱟᱸ ᱵᱚᱨᱫᱷᱚᱢᱟᱱ ᱮᱞᱟᱠᱟ ᱢᱮᱱᱟᱜᱼᱟ, ᱵᱚᱨᱫᱷᱚᱢᱟᱱ, ᱯᱚᱥᱪᱤᱢ ᱵᱚᱨᱫᱷᱚᱢᱟᱱ ᱨᱮᱱᱟᱜ ᱚᱱᱰᱟᱞ ᱛᱷᱟᱱᱟ ᱨᱮ ᱱᱚᱰᱮ ᱦᱮᱡ ᱥᱮᱴᱮᱨ ᱦᱩᱭ ᱟᱠᱟᱱᱟ᱾ ᱠᱟᱨᱚᱱ ᱫᱚ ᱦᱩᱭᱩᱜ ᱠᱟᱱᱟ, ᱢᱤᱫᱴᱮᱱ ᱛᱤᱨᱞᱟᱹ ᱪᱮᱛᱟᱱ, ᱰᱟᱢᱨᱟᱰᱤ ᱵᱟᱸᱫᱷ ᱟᱛᱳ ᱨᱮᱱ ᱢᱤᱫᱴᱮᱱ ᱛᱤᱨᱞᱟᱹ ᱪᱮᱛᱟᱱ ᱩᱱᱤ ᱱᱟᱦᱟᱪᱟᱨ ᱦᱩᱭ ᱟᱠᱟᱱᱟ, ᱰᱟᱹᱱ ᱢᱮᱱᱛᱮ ᱠᱚ ᱞᱟᱜᱟ ᱩᱰᱩᱠ ᱠᱟᱫᱮᱭᱟ᱾ ᱟᱹᱰᱤ ᱜᱟᱱ ᱜᱮ ᱱᱟᱦᱟᱪᱟᱨ ᱦᱩᱭ ᱟᱠᱟᱱᱟ᱾ ᱫᱮᱞᱟ ᱩᱱᱤ ᱴᱷᱮᱱ ᱜᱮ ᱠᱟᱹᱴᱤᱡ ᱨᱚᱯᱚᱲ ᱠᱟᱛᱮ ᱵᱚᱱ ᱵᱟᱲᱟᱭ ᱡᱚᱝᱟ ᱪᱮᱫ ᱠᱚ ᱪᱮᱠᱟᱣ ᱟᱠᱟᱱᱟ᱾ ᱚᱱᱟ ᱥᱟᱶ ᱥᱟᱶᱛᱮ ᱡᱟᱦᱟᱸᱭ ᱠᱚ ᱱᱤᱭᱟᱹ ᱠᱮᱥ ᱨᱮ ᱡᱚᱲᱤᱛᱚ ᱢᱮᱱᱟᱜ ᱠᱚᱣᱟ ᱥᱮ ᱚᱠᱚᱭ ᱠᱚ ᱠᱮᱥ ᱠᱟᱫᱟ, ᱫᱮᱞᱟ ᱩᱱᱠᱩ ᱠᱚᱣᱟᱜ ᱜᱮ ᱥᱟᱱᱟᱢ ᱵᱚᱱ ᱵᱟᱲᱟᱭ ᱡᱚᱝᱟ᱾ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱛᱮᱦᱮᱧ ᱵᱚᱱ ᱦᱮᱡ ᱥᱮᱴᱮᱨ ᱠᱟᱱᱟ ᱡᱟᱦᱟᱸ ᱫᱚ ᱢᱮᱱ ᱜᱟᱱᱚᱜᱼᱟ ᱮᱠᱫᱚᱢ ᱜᱮ ᱟᱹᱰᱤ ᱦᱟᱦᱟᱲᱟ ᱨᱮᱱᱟᱜ ᱠᱟᱛᱷᱟ ᱡᱮ ᱰᱟᱹᱱ ᱰᱟᱹᱯᱟᱹᱱ ᱞᱟᱹᱭᱛᱮ ᱢᱤᱫ ᱜᱚᱜᱚ ᱦᱚᱲ ᱛᱤᱨᱞᱟᱹ ᱪᱮᱛᱟᱱ ᱱᱟᱦᱟᱪᱟᱨ ᱦᱩᱭ ᱠᱟᱱᱟ᱾ ᱚᱱᱟ ᱱᱟᱦᱟᱪᱟᱨ ᱦᱩᱭ ᱠᱟᱱ ᱠᱷᱟᱹᱛᱤᱨ ᱱᱚᱰᱮ ᱛᱷᱟᱱᱟ ᱨᱮ ᱠᱮᱥ ᱠᱚ ᱦᱩᱭ ᱠᱟᱱᱟ᱾ ᱚᱱᱟ ᱠᱮᱥ ᱠᱚ ᱦᱩᱭ ᱟᱠᱟᱱ ᱠᱷᱟᱹᱛᱤᱨ ᱱᱚᱰᱮ ᱟᱹᱰᱤ ᱜᱟᱱ ᱜᱮ ᱧᱮᱞ ᱧᱟᱢᱚᱜ ᱠᱟᱱᱟ, ᱟᱹᱰᱤ ᱜᱟᱱ ᱦᱚᱲ ᱜᱮ ᱢᱮᱱᱟᱜ ᱠᱚᱣᱟ᱾ ᱱᱤᱛᱚᱜ ᱩᱱᱠᱩ ᱰᱟᱹᱱ ᱡᱟᱦᱟᱸᱭ ᱛᱤᱨᱞᱟᱹ ᱪᱮᱛᱟᱱ ᱱᱟᱦᱟᱪᱟᱨ ᱦᱩᱭ ᱠᱟᱱᱟ ᱥᱮ ᱰᱟᱹᱱ ᱢᱮᱱᱛᱮ ᱠᱚ ᱵᱤᱫᱽᱨᱩᱯ ᱟᱠᱟᱫᱮᱭᱟ, ᱩᱱᱠᱩ ᱚᱲᱟᱜ ᱨᱮᱱ ᱦᱚᱲ ᱵᱚᱱ ᱧᱟᱢ ᱟᱠᱟᱫ ᱠᱚᱣᱟ, ᱩᱱᱠᱩ ᱠᱟᱹᱴᱤᱡ ᱵᱚᱱ ᱠᱩᱞᱤ ᱠᱚᱣᱟ᱾ ᱟᱪᱪᱷᱟ, ᱟᱢᱟᱜ ᱧᱩᱛᱩᱢ ᱫᱚ ᱪᱮᱫ ᱛᱟᱢ? ᱥᱩᱢᱤᱛᱟ ᱴᱩᱰᱩ᱾ ᱥᱩᱢᱤᱛᱟ ᱴᱩᱰᱩ, ᱟᱢ ᱫᱚ ᱱᱩᱭ ᱡᱟᱦᱟᱸᱭ ᱰᱟᱹᱱ ᱢᱮᱱᱛᱮ ᱠᱚ ᱢᱮᱱ ᱠᱟᱫᱟ, ᱩᱱᱤ ᱨᱮᱱ ᱫᱚ ᱚᱠᱚᱭᱮᱢ ᱦᱩᱭᱩᱜᱼᱟ? ᱩᱱᱤ ᱨᱮᱱ ᱫᱚ ᱠᱟᱹᱴᱤᱡ ᱠᱩᱲᱤ ᱠᱟᱱ ᱛᱤᱧ᱾ ᱠᱟᱹᱴᱤᱡ ᱠᱩᱲᱤ ᱠᱟᱱᱟᱢ? ᱦᱮᱸ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱪᱪᱷᱟ, ᱱᱚᱜᱼᱚᱭ ᱡᱮ ᱱᱚᱝᱠᱟ ᱢᱤᱫᱴᱮᱱ ᱠᱟᱛᱷᱟ ᱨᱟᱠᱟᱵ ᱮᱱᱟ ᱥᱮ ᱱᱚᱝᱠᱟ ᱢᱤᱫᱴᱮᱱ ᱠᱟᱛᱷᱟ ᱦᱩᱭ ᱠᱟᱱᱟ, ᱱᱤᱭᱟᱹ ᱫᱚ ᱟᱢ ᱫᱚ ᱵᱟᱲᱟᱭᱟ ᱥᱮ ᱵᱟᱢ ᱵᱟᱲᱟᱭᱟ? ᱦᱮᱸ, ᱵᱟᱰᱟᱭ ᱜᱮ᱾ ᱤᱧ ᱫᱚ ᱚᱸᱰᱮ ᱜᱤᱧ ᱛᱟᱦᱮᱸ ᱠᱟᱱᱟ᱾ ᱜᱚᱜᱚ ᱡᱚᱠᱷᱚᱱ ᱱᱚᱝᱠᱟᱭ ᱠᱟᱱ, ᱫᱟᱞᱮ ᱠᱟᱱ ᱛᱟᱦᱮᱱᱟ ᱠᱚ, ᱚᱛᱛᱟᱪᱟᱨ ᱞᱮᱫᱮᱭᱟ ᱠᱚ, ᱛᱚᱠᱷᱚᱱ ᱫᱚ ᱩᱱᱤ ᱥᱩᱨ ᱨᱮᱜᱤᱧ ᱛᱟᱦᱮᱸ ᱠᱟᱱᱟ ᱤᱧ᱾ ᱚ, ᱟᱪᱪᱷᱟ, ᱟᱪᱪᱷᱟ, ᱡᱚᱠᱷᱚᱱ ᱠᱚ ᱫᱟᱞᱮ ᱠᱟᱱ ᱛᱟᱦᱮᱱᱟ ᱥᱮ ᱚᱛᱛᱟᱪᱟᱨ ᱦᱩᱭᱩᱜ ᱠᱟᱱ ᱛᱟᱦᱮᱱᱟ, ᱩᱱ ᱥᱚᱢᱚᱭ ᱟᱢ ᱡᱮ ᱚᱸᱰᱮᱢ ᱛᱟᱦᱮᱸ ᱠᱟᱱᱟ, ᱟᱢ ᱫᱚ ᱪᱮᱫ ᱜᱮ ᱵᱟᱢ ᱢᱮᱱ ᱟᱠᱟᱫ ᱠᱚᱣᱟ ᱥᱮ ᱪᱮᱫ ᱞᱮᱠᱟ? ᱤᱧ ᱫᱚᱧ ᱢᱮᱛᱟ ᱠᱚ ᱠᱟᱱ ᱛᱟᱦᱮᱱᱟ ᱡᱮ ᱤᱧ ᱜᱚᱜᱚ ᱫᱚ ᱵᱟᱭ ᱚᱱᱠᱟᱱᱟ, ᱟᱞᱚᱯᱮ ᱜᱚᱥᱟᱭᱟ, ᱚᱱᱠᱟ ᱟᱠᱚ ᱠᱟᱹᱱᱟᱹᱧ᱾ ᱟᱫᱚ ᱠᱚ ᱢᱤᱛᱟᱹᱧ ᱠᱟᱱᱟ, ᱟᱢ ᱜᱚᱜᱚ ᱫᱚᱭ ᱱᱚᱝᱠᱟᱱ ᱜᱮᱭᱟᱭᱮ, ᱱᱚᱜᱼᱚᱭ ᱥᱟᱹᱵᱩᱫ ᱛᱩᱫ ᱠᱟᱱᱟ, ᱚᱱᱠᱟ ᱟᱹᱧ ᱠᱟᱱᱟ ᱠᱚ᱾ ᱟᱨ ᱛᱟᱨᱯᱚᱨ ᱚᱱᱟ ᱠᱚ ᱢᱤᱛᱟᱹᱧ ᱠᱟᱱᱟ, ᱛᱚ ᱤᱧ ᱢᱮᱛᱟ ᱠᱚ ᱠᱟᱹᱱᱟᱹᱧ, ᱵᱟ, ᱵᱟᱭ ᱚᱱᱠᱟᱱᱟ᱾ ᱛᱚ ᱤᱧ ᱜᱚᱜᱚ, ᱩᱱᱠᱩ ᱤᱧ ᱫᱤᱫᱤ ᱛᱟᱠᱚ ᱚᱲᱟᱜ ᱨᱮᱱ ᱦᱚᱲ ᱜᱮ, ᱤᱧ ᱦᱚᱯᱚᱱ ᱵᱟ ᱨᱮᱱ ᱠᱩᱲᱤ, ᱩᱱᱠᱩ ᱠᱚ ᱥᱟᱵ ᱠᱮᱫᱮᱭᱟ, ᱥᱟᱵ ᱠᱟᱛᱮ ᱠᱚ ᱚᱨ ᱫᱩᱲᱩᱵ ᱠᱮᱫᱮᱭᱟ, ᱫᱚᱢᱮ ᱠᱚ ᱫᱟᱞᱮ ᱠᱟᱱ ᱛᱟᱦᱮᱱᱟ᱾ ᱛᱚ ᱫᱟᱞᱮ ᱠᱟᱱ ᱛᱟᱦᱮᱱᱟ ᱠᱚ, ᱫᱚᱢᱮ ᱠᱚ ᱫᱟᱞ ᱠᱮᱫᱮᱭᱟ ᱟᱹᱰᱤ ᱟᱸᱴ ᱜᱮ᱾ ᱛᱟᱨᱯᱚᱨ ᱩᱵ ᱠᱚᱠᱚ ᱢᱩᱸᱰᱨᱟᱹ ᱠᱮᱫ ᱛᱟᱭᱟ, ᱩᱵ ᱠᱚ ᱢᱩᱸᱰᱨᱟᱹ ᱠᱮᱫ ᱛᱟᱭᱟ ᱵᱞᱮᱰ ᱛᱮ, ᱠᱟᱢᱪᱤ ᱛᱮ, ᱫᱚᱢᱮ ᱠᱚ ᱚᱛᱛᱟᱪᱟᱨ ᱠᱮᱫᱮᱭᱟ᱾ ᱟᱨ ᱚᱛᱟ ᱜᱤᱛᱤᱡ ᱠᱟᱛᱮ ᱤᱡ ᱫᱟᱜ ᱠᱚᱠᱚ ᱧᱩ ᱦᱚᱪᱚᱭᱮ ᱠᱟᱱᱟ ᱠᱚ, ᱢᱮᱛᱟᱭ ᱠᱟᱱᱟ ᱠᱚ, "ᱟᱢ ᱰᱟᱹᱱ ᱜᱮᱭᱟ, ᱟᱢ ᱚᱲᱟᱜ ᱨᱮᱱ ᱦᱚᱲᱮᱢ ᱡᱚᱢᱮᱫ ᱠᱚᱣᱟ, ᱡᱚᱢ ᱪᱟᱵᱟᱭᱮᱫ ᱠᱚᱣᱟ", ᱱᱚᱝᱠᱟᱣᱟᱭ ᱠᱟᱱᱟ ᱠᱚ᱾ ᱛᱟᱨᱯᱚᱨ ᱫᱤᱭᱮ ᱤᱧ ᱜᱚᱜᱚ ᱠᱚ ᱚᱱᱠᱟ ᱠᱚ ᱫᱟᱞᱮ ᱠᱟᱱᱟ, ᱤᱧ ᱜᱚᱜᱚᱭ ᱢᱮᱱᱫᱟ, "ᱵᱟᱝ, ᱤᱧ ᱫᱚ ᱵᱟᱹᱧ ᱚᱱᱠᱟᱱ ᱛᱟᱭᱟ, ᱵᱟᱹᱧ ᱚᱱᱠᱟᱱᱟ", ᱚᱱᱠᱟ ᱠᱟᱱᱟ᱾ ᱵᱟᱠᱚ ᱟᱸᱡᱚᱢᱮᱫ ᱛᱟᱭᱟ, ᱪᱮᱫ ᱜᱮ ᱵᱟᱠᱚ ᱤᱭᱟᱹᱭᱮᱫ ᱛᱟᱭᱟ᱾ ᱫᱚᱢᱮ ᱠᱚ ᱫᱟᱞ ᱠᱮᱫᱮᱭᱟ, ᱫᱚᱢᱮ ᱤᱡ ᱫᱟᱜ ᱠᱚ ᱧᱩ ᱦᱚᱪᱚᱭᱮ ᱠᱟᱱᱟ᱾ ᱛᱚ ᱤᱧᱤᱧ ᱢᱮᱛᱟ ᱠᱚ ᱠᱟᱱᱟ, "ᱟᱲᱟᱜ ᱠᱟᱭ ᱯᱮ, ᱤᱧ ᱜᱚᱜᱚ ᱵᱟᱭ ᱚᱱᱠᱟᱱᱟᱭ᱾" ᱛᱚ ᱤᱧ ᱦᱚᱸ ᱫᱚᱢᱮ ᱴᱷᱮᱞᱟ ᱴᱷᱮᱞᱤ ᱠᱟᱛᱮ ᱠᱚ ᱥᱟᱵ ᱠᱟᱫᱤᱧᱟ, ᱢᱤᱛᱟᱹᱧ ᱠᱟᱱᱟ ᱠᱚ, "ᱦᱮᱸ, ᱟᱢ ᱜᱚᱜᱚᱭ ᱚᱱᱠᱟᱱ ᱜᱮᱭᱟ, ᱟᱞᱚᱢ ᱪᱟᱞᱟᱜᱼᱟ ᱟᱢ ᱜᱚᱜᱚ ᱴᱷᱮᱡ ᱫᱚ᱾" ᱟᱨ ᱱᱤᱭᱟᱹ ᱚᱵᱚᱥᱛᱷᱟ ᱨᱮ ᱤᱧ ᱜᱚᱜᱚ ᱚᱱᱠᱟᱧ ᱧᱮᱞᱮ ᱠᱟᱱᱟ ᱤᱧ, ᱟᱨ ᱵᱟᱹᱧ ᱧᱮᱞ ᱥᱟᱦᱟᱣ ᱫᱟᱲᱮᱣᱟᱭ ᱠᱟᱱᱟ᱾ ᱛᱟᱨᱢᱟᱱᱮ ᱱᱤᱡᱮ ᱜᱚᱜᱚ ᱠᱟᱱᱟᱭ ᱥᱮ, ᱪᱤᱠᱟᱹᱧ ᱧᱮᱞ ᱥᱟᱦᱟᱣᱟᱭᱟ? ᱟᱨ ᱫᱚᱢᱮ ᱟᱸᱴ ᱠᱚ ᱚᱱᱠᱟ ᱠᱚ ᱚᱛᱛᱟᱪᱟᱨᱮ ᱠᱟᱱᱟ᱾ ᱛᱚ ᱟᱨᱚ ᱫᱟᱞ ᱠᱟᱛᱮ ᱤᱡ ᱫᱟᱜ ᱠᱚ ᱧᱩ ᱠᱟᱛᱮ ᱡᱟᱹᱱᱩᱢ ᱨᱮᱠᱚ ᱫᱩᱲᱩᱵ ᱠᱮᱫᱮᱭᱟ, ᱚᱱᱟ ᱯᱤᱴᱷᱟᱹ ᱡᱟᱹᱱᱩᱢ ᱨᱮᱠᱚ ᱫᱩᱲᱩᱵ ᱠᱮᱫᱮᱭᱟ, ᱫᱚᱢᱮ ᱠᱚ ᱫᱩᱲᱩᱵ ᱠᱮᱫᱮᱭᱟ᱾ ᱩᱱ ᱦᱤᱞᱳᱜ ᱧᱤᱫᱟᱹ ᱜᱮ 7 ᱛᱟᱹᱨᱤᱠᱷ ᱧᱤᱫᱟᱹ ᱠᱚ ᱞᱟᱜᱟ ᱠᱮᱫᱮᱭᱟ ᱟᱹᱛᱩ ᱚᱲᱟᱜ ᱠᱷᱚᱡ, ᱢᱮᱛᱟᱭ ᱠᱟᱱᱟ ᱠᱚ, "ᱟᱢ ᱱᱚᱰᱮ ᱛᱟᱦᱮᱸ ᱵᱟᱢ ᱧᱟᱢᱟ", ᱚᱱᱠᱟᱣᱟᱭ ᱠᱟᱱᱟ ᱠᱚ᱾ ᱛᱚ ᱩᱱᱤ ᱠᱚ ᱟᱹᱛᱩ ᱚᱲᱟᱜ ᱠᱷᱚᱡ ᱠᱚ ᱞᱟᱜᱟ ᱛᱩᱫ ᱠᱮᱫᱮᱭᱟ ᱤᱧ ᱜᱚᱜᱚ᱾ ᱞᱟᱜᱟ ᱛᱩᱫ ᱠᱮᱫᱮᱭᱟ ᱠᱚ, ᱟᱞᱮ ᱠᱚ ᱢᱮᱛᱟᱞᱮ ᱠᱟᱱᱟ ᱡᱮ, "ᱟᱢ ᱜᱚᱜᱚ ᱫᱚ ᱱᱤᱭᱟᱹ ᱟᱹᱛᱩ ᱨᱮᱫᱚ ᱵᱟᱞᱮ ᱫᱚᱦᱚᱭᱮᱭᱟ, ᱟᱢ ᱜᱚᱜᱚ ᱫᱚ ᱱᱤᱭᱟᱹ ᱟᱹᱛᱩ ᱠᱷᱚᱡ ᱞᱮ ᱞᱟᱜᱟᱭᱮᱭᱟ, ᱤᱫᱤᱭᱮᱯᱮ ᱮᱴᱟᱜ ᱥᱮᱫ", ᱚᱱᱠᱟ ᱟᱞᱮ ᱠᱟᱱᱟ ᱠᱚ᱾ ᱟᱪᱪᱷᱟ, ᱱᱚᱜᱼᱚᱭ ᱡᱮ ᱢᱮᱱᱫᱟᱢ ᱡᱮ ᱞᱟᱜᱟᱭᱮ ᱠᱟᱱᱟ ᱠᱚ ᱥᱮ ᱮᱴᱟᱜ ᱥᱮᱱ ᱤᱫᱤᱭᱮᱯᱮ, ᱱᱤᱭᱟᱹ ᱫᱚ ᱪᱮᱫᱟᱜ? ᱢᱟᱱᱮ ᱚᱸᱰᱮ ᱠᱤ ᱦᱚᱲ ᱠᱚᱠᱚ ᱜᱚᱡ ᱵᱟᱲᱟ ᱞᱮᱱᱟ ᱥᱮ ᱪᱮᱫ ᱠᱷᱟᱹᱛᱤᱨ ᱱᱤᱭᱟᱹ ᱠᱚᱫᱚ ᱚᱱᱠᱟ ᱦᱩᱭᱩᱜ ᱠᱟᱱᱟ? ᱦᱚᱲ ᱫᱚ ᱟᱨᱠᱤ ᱛᱟᱨᱢᱟᱱᱮ ᱚᱲᱟᱜ ᱨᱮᱱ ᱦᱚᱲ ᱜᱮᱠᱚ ᱜᱚᱡ ᱞᱮᱱᱟ᱾ ᱤᱧ ᱵᱟᱵᱟ ᱯᱨᱚᱛᱷᱚᱢ, ᱤᱧ ᱵᱟᱵᱟᱭ ᱜᱚᱡ ᱮᱱᱟᱭ, ᱤᱧ ᱵᱟᱵᱟᱭ ᱜᱚᱡ ᱮᱱᱟᱭ ᱛᱚ, ᱤᱧ ᱵᱟᱵᱟ ᱜᱚᱡ ᱮᱱᱟᱭ, ᱨᱩᱣᱟᱹ ᱦᱟᱹᱥᱩ ᱛᱮᱭ ᱜᱚᱡ ᱮᱱᱟᱭ, ᱫᱚᱢᱮ ᱚᱥᱩᱠ ᱮ ᱛᱟᱦᱮᱸ ᱠᱟᱱᱟᱭ᱾ ᱛᱚ ᱤᱧ ᱵᱟᱵᱟᱭ ᱜᱚᱡ ᱮᱱᱟ, ᱤᱧ ᱵᱟᱵᱟ ᱜᱚᱡ ᱯᱚᱨ ᱤᱧ ᱦᱚᱯᱚᱱ ᱜᱚᱭ ᱜᱚᱡ ᱮᱱᱟ, ᱤᱧ ᱦᱚᱯᱚᱱ ᱜᱚᱭ ᱜᱚᱡ ᱮᱱᱟᱭ, ᱤᱧ ᱦᱚᱯᱚᱱ ᱜᱚ ᱜᱚᱡ ᱠᱟᱛᱮ ᱤᱧ ᱫᱟᱫᱟ ᱨᱮᱱ ᱵᱟᱹᱦᱩ ᱨᱮᱱ ᱜᱤᱫᱽᱨᱟᱹᱭ ᱵᱟᱹᱲᱤᱡ ᱮᱱᱟᱭ, ᱢᱟᱱᱮ ᱰᱮᱞᱤᱵᱷᱟᱨᱤ ᱛᱟᱦᱮᱸ ᱠᱟᱱᱟᱭ, ᱟᱫᱚ ᱦᱩᱭ ᱥᱟᱶ ᱛᱮᱜᱮ ᱩᱱᱤ ᱜᱤᱫᱽᱨᱟᱹᱭ ᱵᱟᱹᱲᱤᱡ ᱮᱱ ᱛᱟᱭᱟ᱾ ᱵᱟᱹᱲᱤᱡ ᱮᱱ ᱛᱟᱭᱟ, ᱛᱚ ᱩᱱᱠᱩ ᱠᱚ ᱢᱮᱱ ᱫᱟᱠᱚ ᱡᱮ ᱱᱤᱱᱟᱹᱜ ᱛᱟᱦᱞᱮ ᱦᱩᱭᱩᱜ ᱠᱟᱱᱟ ᱚᱲᱟᱜ ᱨᱮ, ᱪᱤᱠᱟ ᱛᱟᱦᱞᱮ ᱵᱚᱱ ᱯᱟᱸᱡᱟ ᱜᱚᱴᱟᱭᱟ᱾ ᱟᱫᱚ ᱠᱚ ᱯᱟᱸᱡᱟ ᱜᱚᱴᱟ ᱠᱚ ᱩᱰᱩᱠ ᱱᱟᱠᱚ ᱚᱲᱟᱜ ᱨᱮᱱ ᱦᱚᱲ ᱜᱮ᱾ ᱟᱫᱚ ᱠᱚ ᱯᱟᱸᱡᱟ ᱜᱚᱴᱟ ᱥᱳᱞᱳ ᱟᱱᱟ ᱱᱤᱭᱟᱹ ᱠᱚ ᱪᱟᱞᱟᱣ ᱮᱱᱟ᱾ ᱥᱳᱞᱳ ᱟᱱᱟ ᱱᱤᱭᱟᱹ ᱠᱚ ᱪᱟᱞᱟᱣ ᱮᱱᱟ, ᱟᱫᱚ ᱠᱚ ᱢᱤᱫᱴᱮᱡ ᱜᱩᱨᱩ ᱦᱚᱲ ᱱᱤᱭᱟᱹ ᱠᱚ ᱧᱟᱢ ᱠᱮᱫᱮᱭᱟ, ᱛᱟᱨ ᱢᱟᱱᱮ ᱤᱧ ᱜᱚᱜᱚ ᱫᱚᱭ ᱰᱟᱹᱱ ᱜᱮᱭᱟ᱾ ᱩᱱᱤ ᱠᱚ ᱧᱟᱢ ᱠᱮᱫᱮᱭᱟ, ᱢᱮᱛᱟᱭ ᱠᱟᱱᱟ ᱠᱚ ᱡᱮ ᱟᱢ ᱜᱚᱜᱚᱭ ᱰᱟᱹᱱ ᱜᱮᱭᱟ, ᱚᱱᱠᱟᱣᱟᱭ ᱠᱟᱱᱟ ᱠᱚ᱾ ᱤᱧ ᱫᱟᱫᱟ ᱛᱟᱨ ᱢᱟᱱᱮ ᱫᱟᱫᱟ ᱛᱟᱦᱮᱸ ᱠᱟᱱᱟᱭ, ᱫᱟᱫᱟ ᱠᱚ ᱢᱮᱛᱟᱭ ᱠᱟᱱᱟ᱾ ᱛᱚ ᱫᱟᱫᱟᱭ ᱩᱱᱠᱩ ᱥᱳᱞᱳ ᱟᱱᱟ ᱩᱱᱠᱩ ᱥᱮᱫ ᱜᱮ ᱩᱱᱤ ᱦᱚᱸ ᱛᱟᱨ ᱢᱟᱱᱮ ᱵᱟᱭ ᱢᱮᱱᱫᱟ ᱪᱮᱫ ᱜᱮ᱾ ᱟᱫᱚ ᱩᱱᱠᱩ ᱠᱚ ᱤᱧ ᱜᱚᱜᱚ ᱠᱚ ᱚᱱᱠᱟ ᱠᱮᱫᱮᱭᱟ᱾ ᱛᱚ ᱢᱤᱫ ᱫᱤᱱ ᱦᱤᱞᱳᱜ ᱢᱤᱴᱤᱝ ᱚᱱᱠᱟ ᱜᱮᱠᱚ ᱫᱩᱲᱩᱵ ᱱᱟᱠᱚ, 7 ᱛᱟᱹᱨᱤᱠᱷ ᱧᱤᱫᱟᱹ ᱠᱚ ᱫᱩᱲᱩᱵ ᱱᱟ, 7 ᱛᱟᱹᱨᱤᱠᱷ ᱧᱤᱫᱟᱹ ᱠᱚ ᱫᱩᱲᱩᱵ ᱱᱟ ᱢᱤᱴᱤᱝ᱾ ᱟᱫᱚ 20,000 ᱯᱚᱭᱥᱟ ᱠᱚ ᱫᱟᱹᱵᱤ ᱞᱮᱫ ᱞᱮᱭᱟ᱾ ᱛᱚ 20,000 ᱯᱚᱭᱥᱟ ᱦᱚᱸᱞᱮ ᱮᱢ ᱠᱟᱜ ᱜᱮᱭᱟ, 20,000 ᱯᱚᱭᱥᱟ ᱞᱮ ᱮᱢ ᱠᱮᱫᱟᱞᱮ᱾ ᱛᱚ ᱩᱱ ᱦᱤᱞᱳᱜ ᱜᱮ ᱚᱱᱮ ᱜᱚᱜᱚᱣᱟᱜ ᱩᱯᱚᱨ ᱨᱮ ᱚᱱᱠᱟ ᱚᱛᱛᱟᱪᱟᱨ ᱫᱚ ᱦᱩᱭ ᱠᱟᱱᱟ᱾ ᱫᱟᱞ ᱦᱚᱸᱠᱚ ᱫᱟᱞ ᱠᱟᱫᱮᱭᱟ, ᱤᱡ ᱫᱟᱜ ᱠᱚᱠᱚ ᱧᱩ ᱦᱚᱪᱚ ᱠᱟᱫᱮᱭᱟ, ᱯᱤᱴᱷᱟᱹ ᱠᱚᱨᱮ ᱠᱚ ᱫᱩᱲᱩᱵ ᱠᱟᱫᱮᱭᱟ, ᱩᱵ ᱠᱚᱠᱚ ᱢᱩᱸᱰᱨᱟᱹᱣ ᱟᱠᱟᱫ ᱛᱟᱭᱟ᱾ ᱟᱨ ᱤᱧᱤᱧ ᱢᱮᱛᱟᱣ ᱠᱟᱱᱟ ᱡᱮ ᱤᱧ ᱜᱚᱜᱚ ᱵᱟᱭ ᱚᱱᱠᱟᱱᱟ, ᱟᱲᱟᱜ ᱠᱟᱭ ᱯᱮ᱾ ᱛᱚ ᱢᱤᱛᱟᱹᱧ ᱠᱟᱱᱟ ᱠᱚ, ᱟᱢ ᱜᱚᱜᱚ ᱵᱟᱭ ᱚᱱᱠᱟᱱᱟ, ᱛᱟᱦᱞᱮ ᱟᱯᱮ ᱚᱲᱟᱜ ᱨᱮ, ᱛᱟᱨ ᱢᱟᱱᱮ ᱟᱞᱮ ᱚᱲᱟᱜ ᱨᱮᱱ ᱦᱚᱲ ᱪᱤᱠᱟ ᱠᱚ ᱜᱚᱡ ᱠᱚᱣᱟ, ᱚᱱᱠᱟᱭ ᱫᱟᱠᱚ᱾ ᱤᱧ ᱦᱚᱯᱚᱱ ᱜᱚ ᱟᱨ ᱛᱟᱨ ᱢᱟᱱᱮ ᱜᱤᱫᱽᱨᱟᱹ ᱠᱚ ᱦᱩᱭ ᱞᱮᱱᱟ ᱛᱚ, ᱟᱫᱚ ᱚᱱᱟᱛᱮ ᱤᱧ ᱜᱚᱜᱚ ᱰᱟᱹᱱ ᱠᱚ ᱥᱟᱹᱵᱤᱛ ᱠᱟᱫᱮᱭᱟ᱾ ᱟᱪᱪᱷᱟ, ᱱᱩᱭ ᱡᱮ ᱢᱮᱱᱫᱟᱢ ᱚᱡᱷᱟ ᱚᱲᱟᱜ ᱠᱚ ᱪᱟᱞᱟᱣ ᱞᱮᱱᱟ, ᱚᱱᱟ ᱚᱡᱷᱟ ᱚᱲᱟᱜ ᱫᱚ ᱚᱠᱟᱨᱮ ᱛᱟᱦᱮᱸ ᱠᱟᱱᱟ? ᱚᱱᱟ ᱫᱚ ᱤᱪᱷᱟᱹᱯᱩᱨ ᱨᱮ, ᱤᱪᱷᱟᱹᱯᱩᱨ ᱨᱮ ᱢᱤᱫᱴᱮᱡ ᱵᱟᱹᱣᱨᱤ ᱜᱚᱜᱚ ᱦᱚᱲ ᱠᱚ ᱥᱟᱵ ᱠᱟᱫᱮ ᱛᱟᱦᱮᱱᱟ ᱜᱩᱨᱩ ᱦᱚᱲ᱾ ᱩᱱᱤ ᱜᱩᱨᱩ ᱦᱚᱲᱟᱜ ᱧᱩᱛᱩᱢ ᱫᱚ ᱥᱚᱨᱚᱥᱚᱛᱤ ᱵᱟᱹᱣᱨᱤ ᱛᱟᱭ᱾ ᱩᱱᱤ ᱜᱩᱨᱩ ᱦᱚᱲᱮ ᱢᱮᱱᱫᱟᱭ ᱡᱮ ᱟᱢ ᱜᱚᱜᱚ ᱫᱚᱭ ᱰᱟᱹᱱ ᱜᱮᱭᱟ, ᱱᱚᱜᱼᱚᱭ ᱯᱩᱨᱟᱹ ᱢᱤᱫᱴᱮᱡ ᱥᱟᱫᱟ ᱠᱟᱜᱚᱡᱽ ᱨᱮ ᱥᱤᱸᱫᱩᱨ ᱜᱟᱥᱟ ᱠᱟᱛᱮ ᱩᱫᱩᱜ ᱟᱫ ᱞᱮᱭᱟᱭ ᱡᱮ ᱱᱩᱭ ᱫᱚ ᱟᱢ ᱜᱚᱜᱚᱭ ᱰᱟᱹᱱ ᱜᱮᱭᱟᱭ᱾ ᱟᱪᱪᱷᱟ, ᱱᱤᱛᱚᱜ ᱟᱢ ᱪᱮᱫ ᱮᱢ ᱪᱟᱹᱭ ᱠᱟᱱᱟ ᱡᱮ ᱱᱚᱜᱼᱚᱭ ᱡᱮ ᱱᱩᱱᱟᱹᱜ ᱜᱟᱱ ᱦᱩᱭᱱᱟ ᱚᱛᱛᱟᱪᱟᱨ, ᱱᱚᱜᱼᱚᱭ ᱛᱷᱟᱱᱟ ᱨᱮᱯᱮ ᱦᱮᱡ ᱟᱠᱟᱱᱟ, ᱟᱢ ᱱᱤᱛᱚᱜ ᱪᱮᱫ ᱮᱢ ᱪᱟᱹᱭ ᱠᱟᱱᱟ? ᱤᱧ ᱪᱮᱫ ᱤᱧ ᱪᱟᱹᱭ ᱠᱟᱱᱟ? ᱤᱧ ᱜᱚᱜᱚ ᱡᱟᱦᱟᱸ ᱮᱵᱟᱨᱮ ᱡᱟᱦᱟᱸ ᱦᱩᱭ ᱠᱟᱱ ᱛᱟᱭᱟ ᱟᱭᱟᱜ ᱩᱯᱚᱨ ᱚᱛᱛᱟᱪᱟᱨ, ᱮᱵᱟᱨᱮ ᱤᱧ ᱜᱚᱜᱚ ᱪᱮᱫ ᱮ ᱢᱮᱱᱟ, ᱮᱵᱟᱨᱮ ᱤᱧ ᱦᱚᱸ ᱚᱱᱟᱜᱤᱧ ᱪᱟᱹᱭ ᱠᱟᱱᱟ᱾ ᱥᱟᱨᱦᱟᱣ ᱜᱮ᱾ ᱱᱚᱰᱮ ᱟᱨ ᱢᱤᱫ ᱜᱚᱢᱠᱮ ᱢᱮᱱᱟᱭᱟ᱾ ᱟᱪᱪᱷᱟ, ᱟᱢᱟᱜ ᱩᱯᱨᱩᱢ ᱫᱚ ᱪᱮᱫ? ᱡᱚᱦᱟᱨ ᱜᱮ, ᱤᱧ ᱫᱚ, ᱤᱧᱟᱹᱜ ᱧᱩᱛᱩᱢ ᱫᱚ ᱦᱩᱭᱩᱜ ᱠᱟᱱ ᱛᱤᱧᱟᱹ ᱨᱚᱧᱡᱚᱱ ᱴᱩᱰᱩ᱾ ᱤᱧ ᱫᱚ ᱰᱟᱢᱟᱨᱤ ᱵᱟᱸᱫᱷ ᱨᱮᱱ, ᱢᱟᱱᱮ, ᱱᱟᱣᱟ ᱡᱟᱶᱟᱭ ᱠᱚᱲᱟ ᱠᱟᱱ ᱜᱤᱭᱟᱹᱧ᱾ ᱡᱟᱶᱟᱭ ᱠᱚᱲᱟ ᱠᱟᱱᱟᱢ, ᱱᱩᱭ ᱨᱮᱱ ᱜᱮ ᱡᱟᱶᱟᱭ ᱠᱚᱲᱟ ᱠᱟᱱᱟᱢ᱾ ᱟᱪᱪᱷᱟ, ᱟᱪᱪᱷᱟ, ᱦᱮᱸ᱾ ᱠᱟᱹᱴᱤᱡ ᱠᱩᱲᱤ ᱨᱮᱱ ᱜᱮ ᱡᱟᱶᱟᱭ ᱠᱚᱲᱟ᱾ ᱦᱮᱸ, ᱱᱩᱭ ᱚᱲᱟᱜ ᱦᱚᱲ ᱠᱟᱱ ᱛᱟᱢᱟᱭ ᱛᱚ? ᱚᱲᱟᱜ ᱦᱚᱲ ᱠᱟᱱ ᱛᱤᱧᱟᱹ᱾ ᱟᱪᱪᱷᱟ, ᱱᱚᱜᱼᱚᱭ ᱡᱮ ᱱᱚᱝᱠᱟ ᱢᱤᱫᱴᱮᱱ ᱟᱢᱟᱜ ᱱᱟᱹᱭᱦᱟᱹᱨ ᱨᱮ ᱱᱚᱝᱠᱟ ᱢᱤᱫᱴᱮᱱ ᱜᱷᱚᱴᱚᱱᱟ ᱜᱷᱚᱴᱟᱣ ᱮᱱᱟ, ᱱᱤᱭᱟᱹ ᱟᱢ ᱪᱮᱫ ᱢᱮᱫ ᱛᱮᱢ ᱧᱮᱞ ᱮᱫᱟ? ᱪᱮᱫ ᱞᱮᱠᱟᱢ ᱵᱩᱡᱷᱟᱹᱣ ᱮᱫᱟ ᱡᱮ ᱱᱚᱜᱼᱚᱭ ᱱᱚᱝᱠᱟ ᱢᱤᱫᱴᱮᱱ ᱜᱷᱚᱴᱚᱱᱟ ᱜᱷᱚᱴᱟᱣ ᱮᱱᱟ? ᱪᱮᱫ ᱮᱢ ᱪᱤᱠᱟᱹᱭᱟ? ᱢᱟᱱᱮ, ᱱᱤᱛᱚᱜ ᱪᱮᱫ ᱪᱮᱠᱟ ᱜᱟᱱᱚᱜᱼᱟ? ᱢᱟᱥᱮ ᱞᱟᱹᱭ ᱢᱮ᱾ ᱱᱚᱜᱼᱚᱭ ᱤᱧᱟᱹᱜ ᱱᱟᱹᱭᱦᱟᱹᱨ ᱨᱮ ᱡᱮᱦᱮᱛᱩ ᱡᱟ ᱜᱷᱚᱴᱚᱱᱟᱧ ᱧᱮᱞ ᱮᱫᱟ, ᱥᱮ ᱜᱚᱜᱚ ᱦᱚᱲ ᱜᱮᱠᱚ ᱢᱮᱛᱟᱭ ᱠᱟᱱᱟ ᱱᱚᱝᱠᱟ, ᱱᱚᱣᱟ ᱫᱚ ᱢᱟᱱᱮ ᱟᱹᱰᱤ ᱠᱟᱹᱴᱤᱡ ᱤᱧ ᱦᱚᱸ ᱠᱷᱟᱨᱟᱯ ᱜᱤᱧ ᱵᱩᱡᱷᱟᱹᱣ ᱮᱫᱟ᱾ ᱟᱫᱚ ᱵᱩᱡᱷᱟᱹᱣ ᱠᱟᱛᱮ ᱫᱚ ᱤᱧ ᱪᱤᱠᱟᱹᱭᱟ, ᱮᱠᱟ ᱛᱚ ᱵᱟᱹᱧ ᱛᱟᱯᱟᱢ ᱫᱟᱲᱮᱭᱟᱜᱼᱟ, ᱥᱮ ᱦᱳᱭᱛᱳ ᱤᱧ ᱫᱚ ᱚᱸᱰᱮᱱᱤᱡ ᱡᱟᱶᱟᱭ ᱠᱚᱲᱟ ᱠᱟᱹᱱᱟᱹᱧ, ᱥᱮ ᱤᱧᱟᱹᱜ ᱨᱚᱲ ᱦᱚᱸ ᱵᱮᱥᱤ ᱵᱟᱝ ᱥᱟᱡᱟᱜ ᱛᱤᱧᱟᱹ, ᱥᱮ ᱥᱟᱡᱟᱜ ᱛᱤᱧ ᱨᱮᱦᱚᱸ ᱵᱟᱝ ᱠᱚ ᱪᱟᱞᱟᱣ ᱦᱚᱪᱚᱣᱟᱜᱼᱟ᱾ ᱟᱫᱚ ᱫᱤᱭᱮ ᱛᱟᱨᱯᱚᱨ ᱤᱧ ᱚᱸᱰᱮᱧ ᱪᱤᱱᱛᱟᱹ ᱵᱷᱟᱵᱽᱱᱟ ᱠᱮᱫᱟ ᱠᱤ ᱱᱚᱣᱟ ᱵᱤᱥᱚᱭ ᱛᱮᱫᱚ ᱦᱟᱸᱜ ᱵᱟᱝ ᱠᱩᱞᱤ ᱠᱚᱣᱟ ᱤᱭᱟᱹ ᱠᱚᱧ, ᱢᱟᱱᱮ ᱪᱮᱫ ᱞᱮᱠᱟ ᱛᱤᱱᱟᱹᱜ ᱵᱟᱝ᱾ ᱛᱟᱨᱯᱚᱨ ᱫᱤᱭᱮ ᱟᱭᱢᱟ ᱟᱸᱴ ᱨᱟᱠᱟᱵ ᱮᱱᱟ ᱱᱚᱣᱟ ᱜᱷᱚᱴᱚᱱᱟ, ᱨᱟᱠᱟᱵ ᱤᱫᱤᱜ ᱠᱟᱱᱟ, ᱨᱟᱠᱟᱵ ᱤᱫᱤᱜ ᱠᱟᱱᱟ᱾ ᱡᱚᱵ ᱡᱚᱵ ᱤᱧ ᱪᱟᱞᱟᱣ ᱟᱠᱟᱱ ᱛᱟᱦᱮᱱᱟ, ᱚᱱᱟ ᱠᱚ ᱱᱤᱭᱮ ᱜᱮ ᱢᱤᱴᱤᱝ ᱤᱧ ᱟᱸᱡᱚᱢ ᱠᱟᱫᱟ, ᱛᱚ ᱚᱸᱰᱮ ᱜᱤᱧ ᱛᱟᱦᱮᱱ ᱠᱟᱱᱟ ᱱᱤᱛᱚᱜ ᱦᱳᱭᱛᱳ ᱱᱚᱣᱟ ᱵᱟᱠᱷᱨᱟ ᱛᱮᱜᱮ᱾ ᱟᱪᱪᱷᱟ, ᱱᱚᱜᱼᱚᱭ ᱡᱮ ᱱᱚᱝᱠᱟ ᱦᱩᱭᱮᱱᱟ, ᱟᱢ ᱛᱚ ᱚᱸᱰᱮᱢ ᱛᱟᱦᱮᱸ ᱠᱟᱱᱟᱢ ᱞᱟᱹᱭ ᱮᱫᱟ, ᱛᱟᱦᱚᱞᱮ ᱟᱯᱮ ᱠᱚ ᱢᱟᱱᱮ ᱵᱟᱝ ᱯᱮ ᱢᱮᱱ ᱠᱟᱫᱟ ᱡᱮ ᱱᱤᱭᱟᱹ ᱫᱚ ᱴᱷᱤᱠᱚᱜ ᱠᱟᱱᱟ ᱥᱮ ᱵᱟᱝ ᱴᱷᱤᱠᱚᱜ ᱠᱟᱱᱟ ᱥᱮ ᱪᱮᱫ ᱞᱮᱠᱟ? ᱟᱞᱮ ᱢᱤᱫ ᱵᱟᱨ ᱠᱟᱛᱷᱟ ᱞᱮ ᱢᱮᱱ ᱠᱟᱫ ᱛᱟᱦᱮᱱᱟ ᱟᱹᱛᱩ ᱫᱩᱲᱩᱵ ᱨᱮ, ᱡᱚᱠᱷᱚᱱ 20,000 ᱴᱟᱠᱟ ᱚᱸᱰᱮ ᱠᱚ ᱫᱟᱹᱵᱤ ᱟᱠᱟᱫ ᱛᱟᱦᱮᱱᱟ, ᱰᱤᱢᱟᱱᱰ ᱟᱠᱟᱫ ᱛᱟᱦᱮᱱᱟ, ᱦᱮᱸ, ᱱᱚᱣᱟ ᱵᱚᱱ ᱥᱟᱯᱷᱟ ᱦᱚᱪᱚᱭᱟ, ᱚᱡᱷᱟ ᱱᱤᱭᱟᱹ ᱟᱹᱜᱩ ᱠᱟᱛᱮ ᱵᱚᱱ ᱥᱟᱯᱷᱟ ᱦᱚᱪᱚᱭᱟ 20,000 ᱴᱟᱠᱟ ᱛᱮ, ᱛᱚᱵᱮ ᱠᱷᱟᱡ ᱫᱚ ᱵᱷᱟᱹᱜᱤ ᱦᱩᱭᱩᱜᱼᱟ ᱥᱮ ᱪᱮᱫ ᱞᱮᱠᱟ᱾ ᱟᱫᱚ ᱚᱱᱟᱨᱮ ᱤᱧ ᱢᱮᱛᱟᱜ ᱠᱚ ᱛᱟᱦᱮᱱᱟ ᱠᱤ, ᱢᱟᱱᱮ, ᱛᱷᱚᱲᱟ ᱜᱟᱱ ᱜᱤᱧ ᱢᱮᱱ ᱞᱮᱫ ᱠᱚᱣᱟ ᱠᱤ, ᱱᱚᱣᱟ ᱡᱮ, ᱢᱟᱱᱮ, ᱱᱚᱣᱟ ᱯᱮ ᱥᱟᱯᱷᱟ ᱵᱟᱲᱟ ᱦᱚᱪᱚᱭᱮᱫᱟ ᱥᱮ ᱡᱟᱜᱮ, ᱢᱟᱱᱮ, ᱱᱚᱣᱟ ᱫᱚ ᱡᱟᱦᱟᱸ ᱞᱮᱠᱟ ᱛᱮᱜᱮ ᱥᱚᱢᱟᱫᱷᱟᱱ ᱠᱚᱨᱟᱣ ᱯᱮ, ᱡᱮᱢᱚᱱ ᱡᱚᱛᱚ ᱥᱚᱵ ᱦᱚᱲ ᱜᱮ ᱢᱚᱡᱽ ᱛᱟᱦᱮᱱ ᱯᱮ᱾ ᱟᱫᱚ ᱩᱱᱠᱩ ᱠᱚ ᱢᱮᱱᱫᱟ, ᱦᱮᱸ, ᱟᱢ ᱫᱚ ᱡᱟᱢᱟᱭ ᱠᱚᱲᱟ ᱠᱟᱱᱟᱢ, ᱡᱟᱶᱟᱭ ᱠᱚᱲᱟ ᱞᱮᱠᱟ ᱜᱮ ᱛᱟᱦᱮᱱ ᱢᱮ, ᱟᱢ ᱫᱚ ᱥᱟᱭᱤᱰ ᱨᱮ ᱛᱟᱦᱮᱱ ᱢᱮ᱾ ᱢᱟᱱᱮ ᱟᱢ ᱫᱚ ᱪᱮᱫ ᱜᱮ ᱵᱟᱠᱚ ᱨᱚᱲ ᱦᱚᱪᱚ ᱟᱠᱟᱫ ᱢᱮᱭᱟ, ᱪᱮᱫ ᱱᱤᱭᱟᱹ ᱠᱟᱛᱷᱟ ᱢᱮᱱ ᱦᱚᱪᱚᱭ ᱫᱟ? ᱤᱭᱟᱹ ᱠᱟᱱ ᱛᱟᱭᱟᱢ᱾ ᱛᱟᱨᱯᱚᱨ ᱫᱟᱫᱟᱭ ᱩᱱᱠᱩ 20,000 ᱴᱟᱠᱟ ᱦᱚᱸᱭ ᱮᱢ ᱠᱟᱜ ᱠᱚᱣᱟ᱾ ᱮᱢ ᱞᱟᱦᱟᱨᱮ ᱱᱤᱭᱟᱹ ᱯᱨᱚᱥᱛᱟᱵ ᱫᱚᱦᱚ ᱠᱮᱫᱟᱭ ᱠᱤ ᱦᱮᱸ, ᱤᱧ ᱜᱚ ᱯᱮ ᱰᱟᱹᱱ ᱯᱮ ᱥᱟᱹᱵᱤᱛ ᱠᱟᱱᱟ, ᱛᱚ ᱪᱮᱫ ᱜᱮᱨᱮᱱᱴᱤ ᱢᱮᱱᱟᱜ ᱠᱟᱫᱟ ᱠᱤ ᱛᱤᱦᱤᱧ ᱯᱚᱭᱥᱟᱧ ᱮᱢ ᱠᱟᱛᱮ ᱤᱧ ᱜᱟᱯᱟ ᱤᱧ ᱜᱚᱜᱚ ᱯᱮ ᱫᱳᱥᱮᱭᱟ ᱟᱨᱚ? ᱛᱚ ᱩᱱᱤ ᱢᱮᱱ ᱠᱮᱫᱟ ᱠᱤ ᱢᱤᱫᱴᱮᱱ ᱞᱤᱠᱷᱤᱛ ᱨᱮ ᱤᱢᱟᱹᱧ ᱯᱮ, ᱥᱟᱱᱟᱢ ᱦᱚᱲ ᱥᱳᱦᱤ ᱯᱮ, ᱟᱹᱛᱩ ᱨᱮᱱ ᱢᱟᱹᱡᱷᱤ ᱢᱚᱬᱮ ᱜᱚᱢᱠᱮ ᱡᱟᱜᱮ ᱢᱮᱱᱟᱜ ᱯᱮ, ᱥᱳᱦᱤ ᱯᱮ, ᱛᱚᱵᱮᱧ ᱮᱢ ᱮᱫᱟ᱾ ᱛᱚ ᱩᱱᱠᱩ ᱠᱚ ᱢᱮᱱᱫᱟ, ᱵᱟ, ᱟᱞᱮ ᱫᱚ ᱵᱟᱞᱮ ᱥᱳᱦᱤᱭᱟ, ᱟᱞᱮ ᱩᱯᱚᱨ ᱨᱮ ᱠᱤ ᱵᱷᱚᱨᱚᱥᱟ ᱵᱟᱹᱱᱩᱜ ᱠᱟᱜ ᱛᱟᱢᱟ? ᱟᱞᱮ ᱟᱹᱛᱩ ᱨᱮᱱ ᱦᱚᱲ ᱩᱯᱚᱨ, ᱩᱱᱟᱹᱜ ᱦᱚᱲ ᱩᱯᱚᱨ ᱨᱮ ᱵᱷᱚᱨᱚᱥᱟ ᱵᱟᱹᱱᱩᱜ ᱠᱟᱜ ᱛᱟᱢᱟ? ᱛᱚ ᱚᱸᱰᱮ ᱠᱷᱚᱱᱟᱜ ᱫᱤᱭᱮ ᱟᱫᱚ ᱚᱱᱠᱟ ᱜᱮ ᱦᱟᱞᱠᱟ ᱦᱟᱞᱠᱟ ᱮᱴᱠᱮᱴᱚᱬᱮ ᱦᱩᱭᱩᱜ ᱠᱟᱱ ᱛᱟᱦᱮᱱᱟ᱾ ᱛᱟᱨᱯᱚᱨ ᱫᱤᱭᱮ ᱞᱮᱰᱤᱥ ᱠᱚ ᱨᱟᱠᱟᱵ ᱠᱮᱫᱟ, ᱚᱸᱰᱮᱱ ᱠᱚ ᱞᱮᱰᱤᱥ ᱡᱟᱦᱟᱸᱭ ᱚᱲᱟᱜ ᱨᱮᱱ ᱦᱚᱲ ᱠᱟᱱ ᱜᱮᱛᱟ ᱠᱚᱣᱟ ᱠᱚ, ᱟᱠᱚ ᱨᱮᱱ ᱜᱮ ᱟᱠᱚ ᱟᱠᱚ ᱢᱚᱫᱽᱫᱷᱮ ᱨᱮᱠᱚ ᱨᱟᱠᱟᱵ ᱠᱮᱫᱟ᱾ ᱛᱟᱨᱯᱚᱨ ᱱᱩᱠᱩ ᱚᱲᱟᱜ ᱨᱮᱱ ᱦᱚᱸ ᱢᱟᱱᱮ ᱠᱚ ᱨᱟᱠᱟᱵ ᱠᱮᱫᱟ, ᱵᱟᱝ ᱠᱚ ᱨᱚᱲ ᱦᱚᱪᱚ ᱠᱚ ᱠᱟᱱ ᱛᱟᱦᱮᱱᱟ, ᱢᱟᱱᱮ ᱡᱟᱦᱟᱱᱟᱜ ᱢᱟᱱᱮ ᱢᱮᱱ ᱨᱮᱱᱟᱜ ᱚᱯᱥᱮᱱ ᱜᱮ ᱵᱟᱝ ᱠᱚ ᱮᱢᱟ ᱠᱚ ᱠᱟᱱ ᱛᱟᱦᱮᱱᱟ, ᱛᱚ ᱠᱚ ᱨᱚᱲ ᱟᱠᱚ ᱪᱤᱠᱟᱹᱛᱮ? ᱛᱚ ᱵᱮᱯᱟᱨ ᱫᱚ ᱱᱚᱣᱟ ᱦᱩᱭᱩᱜ ᱠᱟᱱᱟ᱾ ᱟᱫᱚ ᱰᱟᱹᱱ ᱠᱚ ᱜᱷᱳᱥᱤᱛ ᱦᱚᱛᱮᱡ ᱛᱮ ᱟᱭᱢᱟ ᱢᱟᱨᱯᱤᱴ ᱫᱚ ᱦᱩᱭᱮᱱ ᱜᱮᱭᱟ, ᱱᱟᱦᱟᱪᱟᱨ ᱠᱮᱫᱮᱭᱟ ᱠᱚ, ᱵᱞᱮᱰ ᱯᱷᱞᱮᱰ ᱛᱮᱠᱚ ᱢᱩᱸᱰᱨᱟᱹ ᱠᱮᱫᱮᱭᱟ, ᱡᱟᱹᱱᱩᱢ ᱨᱮᱠᱚ ᱫᱩᱲᱩᱵ ᱦᱚᱪᱚ ᱠᱮᱫᱮᱭᱟ, ᱤᱡ ᱫᱟᱜ ᱠᱚᱠᱚ ᱧᱩ ᱦᱚᱪᱚ ᱠᱮᱫᱮᱭᱟ᱾ ᱱᱚᱣᱟ ᱠᱚᱫᱚ ᱢᱤᱫᱴᱮᱡ ᱜᱮ ᱵᱷᱟᱹᱞᱤ ᱡᱤᱱᱤᱥ ᱠᱟᱱᱟ? ᱵᱚᱦᱩᱛ ᱵᱟᱹᱲᱤᱡ ᱡᱤᱱᱤᱥ ᱠᱟᱱᱟ᱾ ᱱᱚᱣᱟ ᱨᱮᱱᱟᱜ ᱥᱟᱹᱥᱛᱤ ᱫᱚ ᱢᱟᱱᱮ ᱵᱚᱦᱩᱛ ᱞᱟᱹᱴᱩ ᱜᱮᱭᱟ, ᱠᱤᱱᱛᱩ ᱪᱤᱠᱟᱹᱭᱟᱵᱚᱱ, ᱵᱟᱝ ᱠᱚ ᱵᱩᱡᱮᱫ ᱠᱷᱟᱡ ᱦᱚᱲ ᱥᱚᱢᱟᱡᱽ ᱨᱮᱱ ᱦᱚᱲ ᱥᱮ ᱚᱱᱟ ᱰᱟᱢᱟᱨᱯᱟᱲᱟ ᱟᱹᱛᱩ ᱨᱮᱱ ᱦᱚᱲ, ᱟᱫᱚ ᱪᱤᱠᱟᱹ ᱢᱮᱱ ᱦᱚᱪᱚᱭᱟ? ᱟᱹᱰᱤ ᱟᱹᱰᱤ ᱥᱟᱨᱦᱟᱣ᱾ ᱱᱚᱰᱮ ᱢᱤᱫ ᱢᱟᱱᱚᱛᱟᱱ ᱜᱚᱢᱠᱮ ᱢᱮᱱᱟᱭᱟ, ᱱᱩᱭ ᱵᱚᱱ ᱧᱟᱢ ᱠᱟᱫᱮᱭᱟ, ᱥᱚᱢᱟᱡᱽ ᱥᱩᱥᱟᱹᱨᱤᱭᱟᱹ ᱠᱟᱱᱟᱭ᱾ ᱱᱩᱭ ᱵᱚᱱ ᱠᱩᱞᱤᱭᱟ᱾ ᱟᱪᱪᱷᱟ ᱜᱚᱢᱠᱮ, ᱱᱚᱜᱼᱚᱭ ᱡᱮ ᱱᱚᱝᱠᱟ ᱢᱤᱫᱴᱮᱡ ᱜᱷᱚᱴᱚᱱᱟ ᱜᱷᱚᱴᱟᱣ ᱟᱠᱟᱱᱟ, ᱱᱚᱰᱮ ᱟᱢᱮᱢ ᱦᱮᱡ ᱟᱠᱟᱱ ᱛᱟᱵᱚᱱᱟ ᱥᱮ ᱵᱟᱝᱢᱟ ᱟᱞᱮ ᱦᱚᱸᱞᱮ ᱟᱸᱡᱚᱢ ᱠᱮᱜᱼᱟ ᱡᱮ ᱟᱢ ᱴᱷᱮᱱᱮ ᱛᱟᱦᱮᱸ ᱠᱟᱱᱟ, ᱱᱚᱣᱟ ᱫᱚ ᱪᱮᱫ, ᱢᱟᱱᱮ ᱪᱮᱫ ᱞᱮᱠᱟ ᱠᱟᱛᱮ ᱟᱢ ᱴᱷᱮᱱ ᱛᱟᱦᱮᱸ ᱠᱟᱱᱟ ᱟᱨ ᱪᱮᱫ ᱪᱮᱠᱟ ᱞᱮᱱᱟ, ᱠᱟᱹᱴᱤᱡ ᱞᱟᱹᱭ ᱥᱚᱫᱚᱨ ᱛᱟᱵᱚᱱ ᱢᱮ᱾ ᱠᱟᱛᱷᱟ ᱫᱚ ᱦᱩᱭᱩᱜ ᱠᱟᱱᱟ, ᱤᱧ ᱱᱚᱣᱟ ᱰᱟᱹᱱ ᱟᱸᱫᱷᱟ ᱯᱟᱹᱛᱭᱟᱹᱣ ᱤᱫᱤ ᱠᱟᱛᱮ ᱤᱧ ᱞᱟᱹᱲᱦᱟᱹᱭ ᱠᱟᱱᱟ ᱟᱹᱰᱤ ᱫᱤᱱ ᱠᱷᱚᱱᱟᱜ᱾ ᱱᱚᱣᱟ ᱤᱫᱤ ᱠᱟᱛᱮ 20 ᱜᱚᱴᱟᱝ ᱞᱟᱹᱲᱦᱟᱹᱭ ᱠᱷᱩᱞᱟᱹᱣ ᱟᱠᱟᱫ᱾ ᱱᱚᱝᱠᱟᱱᱟᱜ ᱟᱹᱰᱤᱜᱟᱱ ᱦᱚᱲᱟᱜ ᱱᱚᱝᱠᱟᱱ ᱰᱟᱹᱱ ᱟᱸᱫᱷᱟ ᱯᱟᱹᱛᱭᱟᱹᱣ ᱛᱮ ᱡᱟᱦᱟᱸᱭ ᱠᱚ ᱮᱴᱠᱮᱴᱚᱬᱮ ᱠᱚ ᱧᱩᱨ ᱟᱠᱟᱱᱟ, ᱱᱚᱝᱠᱟ ᱠᱚ ᱞᱟᱹᱭ ᱜᱟᱱᱚᱜᱼᱟ, ᱛᱮᱦᱮᱧ 20 ᱜᱚᱴᱟᱝ ᱡᱤᱣᱤᱧ ᱵᱟᱧᱪᱟᱣ ᱫᱟᱲᱮ ᱟᱠᱟᱫᱼᱟ ᱛᱤᱨᱞᱟᱹ ᱦᱚᱯᱚᱱ ᱠᱚᱣᱟᱜ᱾ ᱱᱚᱣᱟ ᱫᱚ ᱤᱧᱟᱹᱜ ᱠᱟᱹᱢᱤ ᱨᱮᱱᱟᱜ ᱟᱹᱰᱤ ᱢᱟᱨᱟᱝ ᱡᱚᱥ ᱠᱟᱱ ᱛᱤᱧᱟᱹ᱾ ᱢᱤᱫ ᱥᱮᱫ ᱡᱟᱦᱟᱸ ᱞᱮᱠᱟ ᱜᱚᱨᱚᱵᱽ ᱠᱟᱱᱟ, ᱚᱱᱮ ᱚᱱᱠᱟ ᱜᱮ ᱫᱩᱠ ᱨᱮᱱᱟᱜ ᱠᱟᱛᱷᱟ ᱠᱟᱱᱟ, ᱡᱮ ᱛᱮᱦᱮᱧ ᱟᱵᱚ ᱥᱟᱶᱛᱟ ᱦᱚᱸ ᱛᱤᱱᱟᱹᱜ ᱟᱸᱫᱷᱟ ᱯᱟᱹᱛᱭᱟᱹᱣ ᱨᱮᱵᱚ ᱰᱩᱵᱩᱡ ᱟᱠᱟᱱᱟ᱾ ᱟᱫᱚ ᱱᱚᱝᱠᱟᱱᱟᱜ ᱵᱷᱤᱰᱤᱭᱳ ᱠᱚᱜᱮ ᱤᱧᱟᱹᱜ ᱤᱭᱩᱴᱩᱵᱽ ᱪᱮᱱᱮᱞ ᱨᱮ ᱥᱮ ᱟᱨᱦᱚᱸ ᱡᱟᱦᱟᱸ ᱡᱟᱦᱟᱸ ᱨᱮ ᱤᱧ ᱱᱚᱝᱠᱟ ᱨᱚᱯᱚᱲ ᱠᱚ ᱦᱩᱭ ᱵᱟᱲᱟᱜᱼᱟ, ᱦᱮᱸ, ᱥᱮ ᱚᱱᱟ ᱠᱚ ᱥᱟᱛᱟᱢ ᱪᱮᱛᱟᱱ ᱨᱮ ᱨᱚᱯᱚᱲ ᱠᱚ ᱛᱟᱦᱮᱱ ᱛᱤᱧ ᱜᱮᱭᱟ᱾ ᱚᱱᱟ ᱨᱚᱯᱚᱲ ᱨᱮᱜᱮ ᱤᱧᱟᱹᱜ ᱢᱳᱵᱟᱭᱤᱞ ᱱᱟᱢᱵᱟᱨ ᱛᱟᱦᱮᱸ ᱞᱮᱱᱟ, ᱚᱸᱰᱮ ᱠᱷᱚᱱ ᱜᱮ ᱧᱟᱢ ᱠᱟᱛᱮ ᱱᱩᱠᱩ ᱜᱮ ᱤᱧ ᱴᱷᱮᱱ ᱠᱚ ᱯᱷᱳᱱ ᱞᱮᱫᱼᱟ ᱡᱮ, "ᱫᱟᱫᱟ, ᱱᱚᱝᱠᱟ ᱱᱚᱝᱠᱟ ᱮᱴᱠᱮᱴᱚᱬᱮ ᱦᱩᱭᱩᱜ ᱠᱟᱱᱟ, ᱟᱢ ᱢᱟ ᱱᱚᱣᱟ ᱠᱚ ᱤᱫᱤ ᱠᱟᱛᱮᱢ ᱞᱟᱹᱲᱦᱟᱹᱭ ᱠᱟᱱᱟ, ᱠᱟᱹᱴᱤᱡ ᱟᱞᱮ ᱜᱚᱲᱚ ᱞᱮ ᱠᱷᱚᱡᱚᱜ ᱠᱟᱱᱟ, ᱛᱚ ᱚᱠᱟ ᱞᱮᱠᱟ ᱨᱮᱢ ᱜᱚᱲᱚ ᱫᱟᱲᱮᱭᱟᱜᱼᱟ?" ᱴᱷᱤᱠ ᱟᱪᱷᱮ, ᱤᱧ ᱡᱚᱛᱚ ᱞᱮᱠᱟᱱᱟᱜ ᱤᱧ ᱜᱚᱲᱚ ᱟᱯᱮᱭᱟ᱾ ᱮᱱᱠᱷᱟᱱ ᱤᱱᱟᱹ ᱛᱟᱭᱚᱢ ᱱᱚᱰᱮ ᱦᱮᱡ ᱠᱟᱛᱮ ᱡᱟᱦᱟᱸᱧ ᱵᱩᱡᱷᱟᱹᱣ ᱠᱮᱜᱼᱟ ᱡᱮ ᱟᱠᱚᱨᱮᱱ ᱜᱮ ᱚᱲᱟᱜ ᱦᱚᱲ, ᱟᱠᱚᱨᱮᱱ, ᱟᱠᱚ ᱵᱟᱠᱷᱳᱞ ᱨᱮᱱ ᱜᱮ, ᱞᱟᱹᱭ ᱜᱟᱱᱚᱜᱼᱟ ᱠᱤᱥᱠᱩ ᱵᱟᱠᱷᱳᱞ ᱨᱮᱱ ᱦᱚᱲ ᱜᱮ, ᱟᱠᱚᱨᱮᱱ ᱡᱟᱦᱟᱸᱭ ᱢᱟᱨᱟᱝ ᱜᱚ ᱠᱟᱱᱟᱭ, ᱦᱮᱸ, ᱥᱟᱹᱜᱟᱹᱭ ᱨᱮ ᱡᱟᱦᱟᱸᱭ ᱪᱮᱛᱟᱱ ᱨᱮ ᱱᱟᱦᱟᱪᱟᱨ ᱦᱩᱭ ᱟᱠᱟᱱᱟ, ᱩᱱᱠᱩ ᱪᱮᱛᱟᱱ ᱨᱮᱜᱮ ᱩᱱᱤ ᱯᱳᱭᱞᱳ ᱚᱱᱮ ᱚᱱᱠᱟ ᱠᱟᱛᱮ ᱚᱡᱷᱟ ᱠᱩᱢᱵᱽᱲᱩ ᱴᱷᱮᱱ ᱪᱟᱞᱟᱣ ᱠᱟᱛᱮ, ᱫᱤᱠᱩ ᱚᱡᱷᱟ ᱟᱭᱳ ᱠᱟᱱᱟᱭ, ᱛᱚ ᱩᱱᱤ ᱴᱷᱮᱱ ᱪᱟᱞᱟᱣ ᱠᱟᱛᱮ ᱚᱸᱰᱮ ᱥᱩᱱᱩᱢ ᱥᱟᱠᱟᱢ ᱯᱟᱲᱟᱣ ᱠᱟᱛᱮ ᱚᱱᱟ ᱠᱚ ᱩᱫᱩᱜ ᱟᱫ ᱠᱚᱣᱟ ᱡᱮ ᱱᱚᱜᱼᱚᱭ ᱱᱚᱣᱟ ᱵᱟᱨᱭᱟ ᱵᱚᱦᱚᱜ ᱧᱮᱞᱚᱜᱚᱜ ᱠᱟᱱᱟ, ᱱᱚᱰᱮ ᱵᱟᱨ ᱦᱚᱲᱮ ᱡᱚᱢ ᱠᱟᱜ ᱠᱤᱱᱟ ᱟᱨ ᱱᱩᱭ ᱜᱮ ᱰᱟᱹᱱ ᱠᱟᱱᱟᱭ᱾ ᱮᱱᱠᱷᱟᱱ ᱱᱚᱰᱮ ᱡᱟᱦᱟᱸ ᱛᱤᱱᱨᱮ ᱩᱱᱠᱩ ᱠᱚ ᱦᱮᱡ ᱮᱱᱟ, ᱨᱩᱣᱟᱹᱲ ᱦᱮᱡ ᱮᱱᱟ ᱠᱚ ᱚᱸᱰᱮ ᱠᱷᱚᱱᱟᱜ, ᱤᱱᱟᱹ ᱛᱟᱭᱚᱢ ᱱᱟᱦᱟᱪᱟᱨ ᱦᱩᱭᱱᱟ᱾ ᱤᱱᱟᱹ ᱛᱟᱭᱚᱢ ᱟᱫᱚ ᱩᱱᱠᱩ ᱨᱩᱣᱟᱹᱲ ᱦᱮᱡ ᱠᱟᱛᱮ, ᱮᱱᱠᱷᱟᱱ ᱩᱱᱠᱩ ᱮᱴᱠᱮᱴᱚᱬᱮ, ᱮᱱᱠᱷᱟᱱ ᱩᱱᱠᱩ ᱞᱟᱹᱲᱦᱟᱹᱭ ᱠᱚ ᱡᱚᱲᱟᱣ ᱠᱮᱫᱟ, ᱩᱱᱠᱩ ᱥᱟᱶᱛᱮ ᱫᱟᱞ, ᱛᱚᱞ, ᱛᱚᱯᱚᱞ, ᱦᱮᱸ, ᱱᱚᱜᱼᱚᱭ ᱱᱚᱝᱠᱟᱱᱟᱜ ᱢᱤᱫᱴᱮᱱ ᱟᱹᱰᱤ ᱢᱟᱨᱟᱝ ᱱᱟᱦᱟᱪᱟᱨ ᱠᱚ ᱮᱦᱚᱵ ᱠᱮᱜᱼᱟ ᱠᱚ ᱩᱱᱠᱩ ᱪᱮᱛᱟᱱ ᱨᱮ᱾ ᱟᱫᱚ ᱚᱱᱟ ᱱᱟᱦᱟᱪᱟᱨ ᱮᱦᱚᱵ ᱛᱟᱭᱚᱢ ᱮᱵᱟᱨ ᱪᱮᱫ ᱪᱤᱠᱟᱹᱭᱮᱱᱟ? ᱟᱫᱚ ᱮᱱᱠᱷᱟᱱ ᱱᱩᱠᱩ ᱚᱠᱟ ᱨᱮᱠᱚ ᱪᱟᱞᱟᱜᱼᱟ, ᱯᱩᱞᱤᱥ ᱴᱷᱮᱱ ᱠᱚ ᱦᱮᱡ ᱮᱱᱟ᱾ ᱛᱚ ᱩᱱ ᱡᱚᱠᱷᱚᱱ ᱢᱟ ᱵᱷᱳᱴ ᱪᱟᱹᱞᱩᱜ ᱠᱟᱱ ᱛᱟᱦᱮᱸᱫ, ᱡᱟᱦᱟᱸ ᱠᱷᱟᱹᱛᱤᱨ ᱱᱩᱠᱩ ᱦᱚᱸ ᱵᱟᱠᱚ ᱪᱟᱞᱟᱣ ᱫᱟᱲᱮᱭᱟᱫᱟ᱾ ᱤᱱᱟᱹ ᱛᱟᱭᱚᱢ ᱢᱟ ᱫᱟᱞ ᱛᱚᱯᱚᱞ ᱦᱩᱭ ᱟᱠᱟᱱ ᱜᱮᱭᱟ ᱟᱹᱰᱤ ᱜᱟᱱ ᱜᱮ᱾ ᱞᱟᱹᱭ ᱜᱟᱱᱚᱜᱼᱟ, ᱡᱟᱦᱟᱸ ᱫᱟᱞ ᱛᱚᱞ ᱠᱚ ᱦᱩᱭ ᱟᱠᱟᱱᱟ, ᱱᱚᱣᱟ ᱠᱚᱫᱚ ᱟᱹᱰᱤ ᱦᱟᱦᱟᱲᱟ᱾ ᱟᱨ ᱱᱚᱝᱠᱟ ᱫᱚ ᱥᱟᱹᱨᱤ ᱥᱟᱹᱨᱤ ᱜᱮ, ᱢᱟᱱᱮ, ᱢᱤᱫᱴᱮᱱ ᱢᱮᱱᱟᱜᱼᱟ ᱵᱟᱝ, ᱱᱟᱜᱟᱢ ᱨᱮᱵᱚ ᱯᱟᱲᱦᱟᱣ ᱞᱮᱜᱼᱟ, ᱢᱚᱫᱽᱫᱷᱚ ᱡᱩᱜᱤᱭᱚ ᱵᱚᱨᱵᱚᱨᱚᱛᱟ᱾ ᱛᱚ ᱚᱱᱟ ᱵᱚᱨᱵᱚᱨᱚᱛᱟ ᱜᱮ ᱦᱩᱭ ᱠᱟᱱᱟ, ᱢᱚᱫᱽᱫᱷᱚ ᱡᱩᱜᱤᱱ ᱨᱮᱱᱟᱜ ᱵᱚᱨᱵᱚᱨᱚᱛᱟ ᱦᱚᱸ ᱯᱟᱥᱮᱡ ᱞᱟᱡᱟᱜᱼᱟᱭ ᱛᱮᱦᱮᱧᱟᱜ ᱡᱟᱦᱟᱸ ᱱᱚᱰᱮᱱᱟᱜ ᱜᱷᱚᱴᱚᱱᱟ ᱵᱚ ᱟᱸᱡᱚᱢᱮᱫ᱾ ᱛᱚ ᱚᱱᱮ ᱚᱱᱟ ᱨᱮ ᱦᱩᱭ ᱟᱠᱟᱱᱟ ᱡᱮ ᱯᱩᱭᱞᱩ ᱩᱱᱤ ᱫᱚᱠᱚ ᱥᱟᱹᱲᱤ ᱠᱚ ᱵᱷᱟᱸᱫᱩᱲ ᱞᱮᱫ ᱛᱟᱭᱟ, ᱤᱱᱟᱹ ᱛᱟᱭᱚᱢ ᱩᱱᱤ ᱪᱮᱛᱟᱱ ᱨᱮ ᱫᱟᱞ, ᱛᱚᱞ, ᱞᱮᱵᱮᱫ, ᱦᱮᱸ ᱥᱮ, ᱞᱟᱡ, ᱫᱮᱭᱟ, ᱡᱟᱦᱟᱸ ᱡᱟᱦᱟᱸ ᱨᱮ ᱞᱤᱵᱟᱹᱫ, ᱦᱮᱸ ᱥᱮ, ᱱᱚᱜᱼᱚᱭ ᱱᱚᱝᱠᱟ᱾ ᱟᱨ ᱡᱟᱦᱟᱸ ᱡᱟᱦᱟᱸᱴᱟᱜ ᱛᱮᱠᱚ ᱫᱟᱲᱮ ᱟᱠᱟᱫ, ᱡᱟᱦᱟᱸ ᱞᱮᱠᱟ ᱱᱟᱦᱟᱪᱟᱨ ᱠᱚ ᱫᱟᱲᱮ ᱟᱠᱟᱫ, ᱚᱱᱠᱟ ᱠᱚ ᱱᱟᱦᱟᱪᱟᱨ ᱟᱠᱟᱫᱼᱟ᱾ ᱮᱵᱟᱨ ᱡᱟᱦᱟᱸ ᱫᱚ ᱟᱹᱰᱤ ᱦᱟᱦᱟᱲᱟᱜ ᱠᱟᱱᱟ, ᱚᱱᱟ ᱫᱚ ᱢᱟᱱᱮ ᱦᱚᱲᱟᱜ ᱤᱡ ᱞᱮᱣᱦᱟ ᱠᱟᱛᱮ ᱧᱩ ᱦᱚᱪᱚ, ᱡᱟᱹᱱᱩᱢ, ᱥᱤᱯᱤᱧ ᱡᱟᱹᱱᱩᱢ, ᱚᱱᱟ ᱦᱚᱸ ᱥᱤᱯᱤᱧ ᱡᱟᱹᱱᱩᱢ ᱨᱮ ᱫᱩᱲᱩᱵ ᱦᱚᱪᱚ, ᱤᱱᱟᱹ ᱛᱟᱭᱚᱢ ᱥᱮᱸᱜᱮᱞ ᱛᱮ ᱟᱛᱟᱨ, ᱜᱚᱴᱟ ᱦᱚᱲᱢᱚ, ᱩᱵ ᱜᱮᱫ, ᱦᱮᱸ, ᱩᱵ ᱠᱚ ᱢᱩᱸᱰᱨᱟᱹᱣ ᱟᱠᱟᱫ ᱛᱟᱭᱟ, ᱱᱚᱜᱼᱚᱭ ᱱᱚᱝᱠᱟᱱᱟᱜ ᱱᱟᱦᱟᱪᱟᱨ᱾ ᱦᱮᱸ᱾ ᱟᱪᱪᱷᱟ, ᱱᱚᱜᱼᱚᱭ ᱡᱮ ᱱᱩᱱᱟᱹᱜ ᱜᱟᱱ ᱱᱟᱦᱟᱪᱟᱨ ᱦᱩᱭ ᱟᱠᱟᱱᱟ, ᱞᱟᱹᱭ ᱫᱟᱢ ᱥᱮ ᱞᱟᱹᱭ ᱫᱟᱠᱚ ᱡᱮ ᱱᱚᱝᱠᱟ ᱱᱩᱱᱟᱹᱜ ᱜᱟᱱ ᱱᱟᱦᱟᱪᱟᱨ ᱦᱩᱭ ᱟᱠᱟᱱ ᱜᱮᱭᱟ ᱥᱟᱹᱨᱤ ᱥᱟᱹᱨᱤ ᱜᱮ᱾ ᱟᱫᱚ ᱱᱤᱛᱚᱜ ᱛᱤᱱᱟᱹᱜ ᱦᱚᱲᱟᱜ ᱧᱩᱛᱩᱢ ᱛᱮ ᱠᱮᱥ ᱦᱩᱭ ᱟᱠᱟᱱᱟ ᱱᱚᱰᱮ ᱱᱤᱭᱟᱹ ᱛᱷᱟᱱᱟ ᱨᱮ? ᱱᱤᱛᱚᱜ 16-17 ᱡᱚᱱ ᱧᱩᱛᱩᱢ ᱛᱮ ᱠᱮᱥ ᱦᱩᱭ ᱟᱠᱟᱱᱟ᱾ ᱦᱮᱸ, ᱢᱟᱱᱮ 167 ᱜᱚᱴᱟᱝ ᱦᱚᱲᱟᱜ ᱧᱩᱛᱩᱢ ᱟᱪᱪᱷᱟ, ᱛᱮ᱾ ᱠᱮᱥ ᱛᱚ ᱱᱚᱛᱮ ᱯᱟᱦᱴᱟ ᱠᱷᱚᱱ ᱠᱮᱥ ᱦᱩᱭ ᱠᱟᱱᱟ, ᱟᱢ ᱦᱚᱸᱛᱚᱢ ᱛᱟᱦᱮᱸ ᱠᱟᱱᱟ, ᱡᱮ ᱡᱟᱦᱟᱱᱟᱜ ᱛᱷᱨᱮᱴ ᱠᱚ ᱦᱤᱡᱩᱜ ᱠᱟᱱᱟ ᱥᱮ ᱪᱮᱫ, ᱡᱮ ᱵᱟᱝ ᱣᱤᱛᱷᱰᱨᱚᱭ ᱯᱮ ᱥᱮ ᱡᱟᱦᱟᱱᱟᱜ ᱱᱚᱝᱠᱟᱱᱟᱜ ᱠᱤᱪᱷᱩ? ᱦᱮᱸ, ᱱᱚᱝᱠᱟᱱᱟᱜ ᱩᱱᱠᱩ ᱯᱟᱦᱴᱟ ᱥᱮᱫ ᱠᱷᱚᱱ ᱡᱟᱦᱟᱸᱭ ᱱᱟᱦᱟᱪᱟᱨᱤᱭᱟᱹ ᱠᱚᱠᱚ ᱛᱟᱦᱮᱸ ᱞᱮᱱᱟ, ᱱᱩᱠᱩ ᱠᱚ ᱢᱮᱱᱫᱟ ᱡᱮ ᱵᱟᱝ, ᱚᱱᱟ ᱫᱚ ᱱᱚᱝᱠᱟᱭ ᱯᱮ, ᱵᱟᱝᱠᱷᱟᱱ ᱫᱚ ᱟᱞᱮ ᱵᱮᱥ ᱵᱟᱝ ᱦᱩᱭᱩᱜᱼᱟ, ᱟᱞᱮ ᱟᱨᱦᱚᱸ ᱵᱟᱞᱮ ᱟᱲᱟᱜ ᱯᱮᱭᱟ, ᱵᱟᱞᱮ ᱵᱟᱹᱜᱤᱭᱟᱯᱮᱭᱟ᱾ ᱟᱫᱚ ᱟᱢ ᱱᱤᱛᱚᱜ ᱪᱮᱫ ᱮᱢ ᱞᱟᱹᱭᱫᱟ ᱡᱮ ᱱᱤᱭᱟᱹ ᱠᱮᱥ ᱫᱚ ᱣᱤᱛᱷᱰᱨᱚ ᱞᱮᱠᱷᱟᱱ ᱥᱩᱵᱤᱫᱷᱟᱜᱼᱟ ᱥᱮ ᱪᱮᱫ ᱞᱮᱠᱟ ᱪᱮᱠᱟ ᱞᱮᱠᱷᱟᱱ ᱥᱩᱵᱤᱫᱷᱟᱜᱼᱟ? ᱤᱧᱟᱹᱜ ᱩᱭᱦᱟᱹᱨ ᱛᱮᱫᱚ ᱦᱩᱭᱩᱜ ᱠᱟᱱᱟ, ᱡᱟᱦᱟᱸ ᱫᱚ ᱱᱟᱦᱟᱪᱟᱨ ᱦᱩᱭ ᱟᱠᱟᱱᱟ, ᱱᱚᱣᱟ ᱫᱚ ᱠᱟᱹᱭ ᱠᱟᱱᱟ, ᱟᱨ ᱠᱟᱹᱭ ᱫᱚ ᱠᱟᱹᱭᱟᱹᱨᱤ ᱠᱟᱱᱟᱭ, ᱟᱨ ᱠᱟᱹᱭᱟᱹᱨᱤ ᱫᱚ ᱚᱠᱟᱴᱟᱜ ᱥᱟᱶᱛᱟ ᱨᱤᱱᱤᱡ, ᱚᱠᱟᱴᱟᱜ ᱡᱟᱹᱛ ᱫᱷᱚᱨᱚᱢ ᱨᱤᱱᱤᱡ ᱫᱚ ᱵᱟᱝᱜᱮ ᱦᱩᱭ ᱫᱟᱲᱮᱭᱟᱜᱼᱟ᱾ ᱱᱩᱭ ᱫᱚ ᱠᱟᱹᱭᱟᱹᱨᱤ ᱫᱚ ᱠᱟᱹᱭᱟᱹᱨᱤ ᱢᱮᱫ ᱛᱮᱜᱮ ᱧᱮᱞ ᱞᱟᱹᱠᱛᱤ ᱠᱟᱱᱟ, ᱟᱨ ᱱᱚᱝᱠᱟᱱᱟᱜ ᱠᱟᱹᱭᱟᱹᱨᱤ ᱫᱚ ᱵᱟᱵᱚ ᱥᱟᱨᱦᱟᱣᱟ᱾ ᱱᱚᱣᱟ ᱫᱚ ᱟᱹᱰᱤ ᱠᱮᱴᱮᱡ ᱥᱟᱺᱦᱤᱡ, ᱦᱮᱸ, ᱠᱮᱴᱮᱡ ᱛᱤᱛᱮ ᱱᱚᱣᱟ ᱡᱟᱦᱟᱸ ᱠᱟᱹᱭᱟᱹᱨᱤ ᱨᱮᱱᱟᱜ ᱡᱟᱦᱟᱸ ᱩᱭᱦᱟᱹᱨ ᱛᱟᱠᱚ, ᱦᱮᱸ, ᱱᱚᱣᱟ ᱨᱟᱹᱯᱩᱫ ᱦᱩᱭᱩᱜᱼᱟ᱾ ᱚᱱᱟ ᱥᱟᱶᱛᱮ ᱨᱟᱹᱯᱩᱫ ᱦᱩᱭᱩᱜᱼᱟ ᱟᱸᱫᱷᱟ ᱯᱟᱹᱛᱭᱟᱹᱣ ᱡᱟᱦᱟᱸ ᱟᱠᱚᱣᱟᱜ ᱵᱚᱦᱚᱜ ᱦᱟᱛᱟᱝ ᱨᱮ ᱠᱷᱳᱲ ᱟᱠᱟᱱᱟ, ᱱᱚᱣᱟ ᱨᱟᱹᱯᱩᱫ ᱦᱩᱭᱩᱜᱼᱟ᱾ ᱚᱱᱟ ᱫᱚ ᱟᱵᱚ ᱥᱟᱬᱮᱥ ᱞᱮᱠᱟᱛᱮ ᱩᱱᱠᱩ ᱵᱩᱡᱷᱟᱹᱣ ᱠᱚ ᱦᱩᱭᱩᱜᱼᱟ ᱡᱮ ᱛᱮᱦᱮᱧᱟᱜ ᱚᱠᱛᱚ ᱨᱮ ᱱᱚᱝᱠᱟᱱᱟᱜ ᱡᱟᱦᱟᱸ ᱩᱭᱦᱟᱹᱨ ᱢᱮᱱᱟᱜᱼᱟ, ᱱᱚᱣᱟ ᱫᱚ ᱟᱹᱰᱤ ᱥᱮᱫᱟᱭ ᱡᱩᱜᱽ ᱨᱮᱱᱟᱜ ᱩᱭᱦᱟᱹᱨ ᱠᱟᱱᱟ᱾ ᱱᱤᱛᱚᱜ ᱫᱚ ᱚᱱᱟ ᱠᱚ ᱚᱠᱛᱚ ᱦᱮᱡ ᱟᱠᱟᱱᱟ ᱡᱮ ᱚᱱᱟ ᱩᱭᱦᱟᱹᱨ ᱠᱷᱚᱱ ᱚᱱᱟ ᱠᱚ ᱩᱰᱩᱠ ᱜᱤᱰᱤ᱾ ᱟᱨ ᱱᱚᱣᱟ ᱫᱚ ᱩᱱ ᱨᱮᱜᱮ, ᱚᱱᱟ ᱫᱚ ᱥᱮᱪᱮᱫ ᱟᱨ ᱥᱟᱬᱮᱥ ᱛᱮ ᱵᱩᱡᱷᱟᱹᱣ ᱨᱮᱱᱟᱜ ᱰᱟᱦᱟᱨ ᱛᱮᱜᱮ ᱱᱚᱣᱟ ᱠᱚᱫᱚ ᱞᱟᱜᱟ ᱜᱟᱱᱚᱜᱼᱟ ᱥᱮ ᱵᱚᱦᱚᱜ ᱦᱟᱛᱟᱝ ᱠᱷᱚᱱ ᱩᱰᱩᱠ ᱜᱟᱱᱚᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱢᱩᱪᱟᱹᱫ ᱨᱮ ᱱᱤᱭᱟᱹ ᱠᱩᱠᱞᱤᱧ ᱫᱚᱦᱚᱭᱟ ᱡᱮ ᱱᱚᱜᱼᱚᱭ ᱡᱮ ᱱᱚᱝᱠᱟ ᱦᱩᱭᱩᱜ ᱠᱟᱱᱟ, ᱟᱢ ᱛᱚ ᱢᱤᱫᱴᱤᱡ ᱥᱚᱢᱟᱡᱤᱭᱟᱹ ᱠᱚᱨᱢᱤ ᱠᱟᱱ ᱛᱟᱵᱚᱱᱟᱢ, ᱵᱤᱜᱽᱜᱟᱱᱤ, ᱵᱤᱜᱽᱜᱟᱱ ᱢᱚᱧᱪᱚ᱾ ᱦᱮᱸ, ᱵᱤᱜᱽᱜᱟᱱ ᱢᱚᱧᱪᱚ ᱠᱷᱚᱱᱟᱜ ᱮᱢ ᱠᱟᱹᱢᱤᱭᱮᱫ ᱛᱟᱵᱚᱱᱟ᱾ ᱟᱯᱮ ᱯᱟᱦᱴᱟ ᱠᱷᱚᱱ ᱪᱮᱫ ᱞᱮᱠᱟ ᱱᱤᱭᱟᱹ ᱠᱚ ᱥᱟᱹᱛ ᱥᱟᱯᱲᱟᱣ ᱪᱟᱞᱟᱜ ᱠᱟᱱ ᱛᱟᱯᱮᱭᱟ ᱥᱮ ᱮᱴᱟᱜ ᱥᱚᱝᱜᱚᱴᱷᱚᱱ ᱠᱚ ᱪᱮᱫ ᱞᱮᱠᱟ ᱠᱚ ᱠᱟᱹᱢᱤᱭᱮᱫᱟ? ᱱᱚᱰᱮ ᱠᱤ ᱟᱨᱚ ᱮᱴᱟᱜ ᱥᱚᱝᱜᱚᱴᱷᱚᱱ ᱠᱚ ᱜᱚᱲᱚ ᱥᱚᱯᱚᱦᱚᱫ ᱟᱠᱟᱫ ᱢᱮᱭᱟ ᱥᱮ ᱵᱟᱝ? ᱮᱠᱟᱞ, ᱱᱚᱰᱮ ᱢᱟᱱᱮ ᱵᱟᱝ ᱥᱟᱨᱦᱟᱣ ᱛᱮ ᱵᱟᱭ ᱜᱟᱱᱚᱜᱼᱟ᱾ ᱛᱤᱦᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱜᱚᱢᱠᱮ ᱠᱚᱠᱚ ᱦᱮᱡ ᱞᱮᱱᱟ, ᱩᱱᱠᱩ ᱠᱚ ᱟᱹᱰᱤ ᱟᱹᱰᱤ ᱥᱟᱨᱦᱟᱣ, ᱱᱚᱣᱟ ᱨᱮᱠᱚ ᱟᱹᱰᱤ ᱠᱚ ᱜᱚᱲᱚ ᱟᱠᱟᱱᱟ᱾ ᱥᱟᱶᱛᱮ ᱫᱤᱥᱚᱢ ᱥᱩᱥᱟᱹᱨ ᱜᱟᱶᱛᱟ, ᱦᱮᱸ, ᱚᱱᱟ ᱨᱮᱱ ᱜᱟᱹᱠᱷᱩᱲᱤᱭᱟᱹ ᱠᱚ, ᱜᱚᱢᱠᱮ ᱛᱟᱠᱚ, ᱩᱱᱠᱩ ᱟᱹᱰᱤ ᱟᱹᱰᱤ ᱥᱟᱨᱦᱟᱣ ᱤᱧ ᱯᱟᱦᱴᱟ ᱥᱮᱫ ᱠᱷᱚᱱ ᱟᱹᱰᱤ ᱠᱚ ᱜᱚᱲᱚ ᱟᱠᱟᱱᱟ᱾ ᱟᱨ ᱥᱟᱶᱛᱮ ᱵᱷᱟᱨᱚᱛᱤᱭᱚ ᱵᱤᱜᱽᱜᱟᱱ ᱢᱚᱧᱪᱚ ᱨᱮᱱ ᱡᱟᱦᱟᱸ ᱦᱮᱰ ᱚᱯᱷ the department, ᱚᱸᱰᱮ ᱠᱷᱚᱱ ᱦᱚᱸ ᱠᱷᱚᱵᱚᱨ ᱠᱚ ᱦᱟᱛᱟᱣᱮᱫᱼᱟ, ᱚᱸᱰᱮ ᱠᱷᱚᱱ ᱦᱚᱸ ᱩᱱᱠᱩ ᱨᱮᱱ ᱦᱚᱲ ᱠᱚ ᱦᱮᱡ ᱞᱮᱱᱟ᱾ ᱟᱨ ᱦᱚᱞᱟ ᱦᱚᱸ ᱟᱹᱰᱤ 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 ᱡᱟᱹᱥᱛᱤ ᱠᱚ ᱜᱚᱲᱚ ᱟᱠᱟᱱᱟ ᱱᱚᱣᱟ ᱠᱟᱹᱢᱤ ᱨᱮ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ᱾ ᱡᱚᱦᱟᱨ, ᱡᱚᱦᱟᱨ᱾ ᱛᱮᱦᱮᱧ ᱵᱚᱱ ᱦᱮᱡ ᱟᱠᱟᱱᱟ, ᱱᱚᱜᱼᱚᱭ ᱵᱚᱱ ᱧᱮᱞ ᱧᱟᱢᱮᱫ ᱜᱮᱭᱟ ᱚᱱᱰᱟᱞ ᱯᱩᱞᱤᱥ ᱥᱴᱮᱥᱚᱱ ᱨᱮ᱾ ᱛᱮᱦᱮᱧ ᱢᱤᱫ ᱜᱷᱚᱴᱚᱱᱟ ᱜᱷᱚᱴᱟᱣ ᱟᱠᱟᱱᱟ, ᱡᱟᱦᱟᱸ ᱜᱷᱚᱴᱚᱱᱟ ᱫᱚ ᱟᱹᱰᱤ ᱦᱟᱦᱟᱲᱟ ᱜᱷᱚᱴᱚᱱᱟ, ᱡᱮ ᱢᱤᱫᱴᱮᱱ ᱛᱤᱨᱞᱟᱹ ᱪᱮᱛᱟᱱ ᱰᱟᱹᱱ ᱠᱷᱟᱹᱛᱤᱨ ᱟᱹᱰᱤ ᱜᱟᱱ ᱜᱮ ᱚᱛᱛᱟᱪᱟᱨ ᱪᱟᱞᱟᱣ ᱟᱠᱟᱱᱟ᱾ ᱚᱱᱟ ᱠᱷᱟᱹᱛᱤᱨ ᱛᱮ ᱱᱚᱰᱮ ᱠᱮᱥ ᱦᱩᱭ ᱟᱠᱟᱱᱟ᱾ ᱠᱮᱥ ᱵᱟᱠᱷᱨᱟ ᱛᱮ ᱱᱚᱰᱮ ᱡᱟᱦᱟᱸᱭ ᱠᱚ ᱠᱮᱥ ᱠᱚ ᱡᱟᱢ ᱟᱠᱟᱫ ᱛᱟᱵᱚᱱᱟ ᱥᱮ ᱡᱟᱦᱟᱸᱭ ᱪᱮᱛᱟᱱ ᱠᱮᱥ ᱧᱩᱨᱩ ᱟᱠᱟᱱᱟ, ᱩᱱᱠᱩ ᱠᱚᱵᱚᱱ ᱧᱟᱢ ᱟᱠᱟᱫ ᱠᱚᱣᱟ, ᱩᱱᱠᱩ ᱵᱚᱱ ᱠᱩᱞᱤ ᱠᱚᱣᱟ᱾ ᱜᱚᱢᱠᱮ, ᱧᱩᱛᱩᱢ ᱫᱚ ᱪᱮᱫ ᱛᱟᱢ? ᱞᱚᱠᱠᱷᱤᱠᱟᱱᱛᱚ᱾ ᱞᱚᱠᱠᱷᱤᱠᱟᱱᱛᱚ ᱠᱤᱥᱠᱩ᱾ ᱟᱢᱟᱜ ᱧᱩᱛᱩᱢ? ᱵᱟᱹᱵᱩ ᱢᱩᱨᱢᱩ᱾ ᱵᱟᱹᱵᱩ ᱢᱩᱨᱢᱩ᱾ ᱟᱪᱪᱷᱟ, ᱱᱚᱜᱼᱚᱭ ᱱᱚᱰᱮ ᱫᱚ ᱟᱯᱮ ᱪᱮᱫ ᱠᱷᱟᱹᱛᱤᱨ ᱯᱮ ᱦᱮᱡ ᱟᱠᱟᱱ ᱛᱟᱵᱚᱱᱟ? ᱦᱮᱡ ᱟᱠᱟᱱᱟ ᱡᱟᱦᱟᱸ ᱟᱞᱮ ᱰᱟᱹᱱ ᱠᱮᱥ ᱠᱚᱨᱮ ᱠᱚ ᱠᱮᱥ ᱠᱚ ᱮᱢ ᱟᱠᱟᱫ ᱞᱮᱭᱟ, ᱚᱱᱟ ᱠᱷᱟᱹᱛᱤᱨ ᱞᱮ᱾ ᱟᱪᱪᱷᱟ, ᱟᱫᱚ ᱰᱟᱹᱱ ᱠᱮᱥ ᱠᱚ ᱮᱢ ᱟᱠᱟᱫ ᱯᱮᱭᱟ, ᱟᱯᱮ ᱫᱚ ᱚᱠᱚᱭ ᱯᱮ ᱰᱟᱹᱱ ᱫᱚᱯᱮ ᱧᱩᱛᱩᱢ ᱞᱮᱫᱮᱭᱟ ᱥᱮ ᱚᱠᱚᱭ ᱯᱮ ᱢᱮᱛᱟᱫᱮ ᱛᱟᱦᱮᱱᱟ? ᱢᱮᱛᱟ ᱛᱟᱦᱮᱱ ᱟᱞᱮ ᱢᱚᱬᱮ ᱦᱚᱲ ᱥᱟᱢᱱᱮ ᱨᱮᱞᱮ ᱥᱟᱵ ᱞᱮᱫᱮᱭᱟ, ᱥᱟᱱᱟᱢ ᱦᱚᱲ ᱟᱹᱛᱩ ᱥᱚᱢᱟᱡᱽ ᱥᱚᱢᱟᱱ᱾ ᱟᱞᱮᱨᱮᱱ ᱛᱟᱞᱟ ᱜᱚᱲ ᱦᱩᱭᱩᱜᱼᱟ᱾ ᱟᱪᱪᱷᱟ, ᱟᱯᱮ ᱨᱮᱱ ᱫᱚ ᱛᱟᱞᱟ ᱜᱚᱲ ᱦᱩᱭᱩᱜᱼᱟ᱾ ᱦᱮᱸ᱾ ᱟᱨ ᱧᱩᱛᱩᱢ ᱛᱟᱭ ᱫᱚ ᱪᱮᱫ? ᱧᱩᱛᱩᱢ ᱫᱚ ᱥᱩᱠᱤ ᱠᱤᱥᱠᱩ᱾ ᱟᱪᱪᱷᱟ, ᱧᱩᱛᱩᱢ ᱫᱚ ᱥᱩᱠᱤ ᱠᱤᱥᱠᱩ ᱛᱟᱭ᱾ ᱟᱪᱪᱷᱟ, ᱱᱚᱜᱼᱚᱭ ᱡᱮ ᱟᱯᱮ ᱱᱩᱭ ᱰᱟᱹᱱ ᱢᱮᱱᱛᱮ ᱯᱮ ᱵᱤᱫᱽᱫᱩᱯ ᱠᱮᱫᱮᱭᱟ ᱥᱮ ᱯᱮ ᱢᱮᱛᱟ ᱫᱮᱭᱟ, ᱱᱚᱣᱟ ᱢᱟᱲᱟᱝ ᱨᱮ ᱪᱮᱫ ᱠᱚ ᱜᱷᱚᱴᱚᱱᱟ ᱜᱷᱚᱴᱟᱣ ᱞᱮᱱᱛᱮ ᱟᱯᱮ ᱱᱚᱝᱠᱟ ᱯᱮ ᱜᱚᱴᱟ ᱜᱚᱫ ᱠᱮᱫᱟ ᱡᱮ ᱱᱩᱭ ᱫᱚ ᱰᱟᱹᱱ ᱠᱟᱱᱟᱭ ᱢᱮᱱᱛᱮ? ᱜᱷᱚᱴᱚᱱᱟ ᱜᱷᱚᱴᱟᱣ ᱢᱟᱱᱮ ᱟᱞᱮ ᱚᱲᱟᱜ ᱟᱹᱛᱩ ᱨᱮ, ᱟᱞᱮ ᱚᱲᱟᱜ ᱨᱮᱜᱮ ᱜᱷᱚᱴᱚᱱᱟ ᱜᱷᱚᱴᱟᱜ ᱠᱟᱱ ᱛᱟᱦᱮᱱᱟ᱾ ᱪᱮᱫ ᱠᱚ ᱜᱷᱚᱴᱚᱱᱟ? ᱪᱮᱫ ᱠᱚ ᱜᱷᱚᱴᱚᱱᱟ ᱞᱟᱹᱭ ᱢᱮᱥᱮ ᱡᱩᱫᱤ ᱞᱟᱹᱭ ᱜᱟᱱᱚᱜ ᱠᱷᱟᱱ᱾ ᱜᱷᱚᱴᱚᱱᱟ ᱠᱚ ᱢᱟᱱᱮ ᱟᱞᱮᱨᱮᱱ ᱛᱟᱞᱟᱵᱟ ᱰᱮᱛᱷ ᱱᱟᱭ, ᱟᱨ ᱚᱱᱟ ᱢᱤᱫ ᱥᱚᱯᱛᱟᱦᱚ ᱯᱚᱨ ᱜᱮ ᱟᱨᱚ ᱦᱚᱯᱚᱱ ᱜᱚ ᱦᱚᱲ ᱰᱮᱛᱷ ᱱᱟᱭ, ᱟᱨᱚ ᱛᱟᱦᱮᱸ ᱠᱟᱱ ᱛᱟᱞᱮᱭᱟ ᱵᱚᱭᱦᱟ ᱨᱮᱱ ᱦᱟᱢᱟᱞ ᱦᱚᱲᱢᱚ ᱛᱟᱦᱮᱸ ᱠᱟᱱᱟᱭ, ᱩᱱᱤ ᱦᱚᱸ ᱰᱮᱛᱷ ᱱᱟᱭ᱾ ᱧᱮᱞ ᱫᱟᱞᱮ ᱛᱟᱦᱞᱮ ᱪᱤᱠᱟᱹᱛᱮ ᱱᱤᱝᱠᱟᱹᱜ ᱠᱟᱱᱟ? ᱟᱞᱮ ᱚᱲᱟᱜ ᱨᱮᱜᱮ ᱦᱩᱭᱩᱜ ᱠᱟᱱᱟ ᱱᱤᱭᱟᱹ ᱜᱷᱚᱴᱚᱱᱟ, ᱪᱮᱫ ᱠᱟᱨᱚᱱ? ᱟᱞᱮ ᱦᱚᱸ ᱛᱟᱦᱞᱮ ᱧᱮᱞ ᱥᱚᱠᱛᱚ ᱵᱟᱲᱟᱭ ᱫᱟᱞᱮ᱾ ᱤᱭᱟᱹ ᱥᱮᱫ ᱢᱟ ᱰᱟᱠᱛᱟᱨ ᱚᱲᱟᱜ ᱥᱮᱫ ᱢᱟ ᱥᱚᱵ ᱴᱷᱤᱠ ᱜᱮ ᱨᱤᱯᱳᱨᱴ ᱧᱟᱢᱚᱜ ᱠᱟᱱ ᱛᱮ, ᱟᱫᱚ ᱱᱚᱛᱮ ᱞᱮ ᱫᱟᱬᱟ ᱵᱟᱲᱟᱭ ᱠᱟᱱᱟ᱾ ᱜᱩᱨᱩ ᱚᱲᱟᱜ ᱠᱚ᱾ ᱟᱛᱳ 16 ᱟᱱᱟ ᱠᱚ ᱛᱟᱦᱞᱮ ᱪᱮᱫ ᱠᱟᱱᱟ? ᱟᱛᱳ 16 ᱟᱱᱟ ᱫᱮᱱ ᱛᱟᱦᱞᱮ ᱵᱚᱱ ᱨᱟᱜ ᱠᱚᱣᱟ, ᱪᱮᱫ ᱵᱮᱯᱟᱨ? ᱟᱵᱚ ᱫᱚ ᱢᱤᱫ ᱪᱟᱸᱫᱚ ᱵᱷᱤᱛᱨᱤ ᱛᱮ ᱫᱚᱢᱮ ᱢᱚᱲᱟ ᱠᱚ ᱩᱰᱩᱝᱚᱜ ᱠᱟᱱ ᱫᱚ᱾ ᱟᱫᱚ ᱚᱱᱟᱛᱮ ᱟᱛᱳ ᱦᱚᱲ ᱡᱟᱣᱨᱟ ᱠᱟᱛᱮ ᱥᱩᱱᱩᱢ ᱥᱟᱠᱟᱢ ᱮᱢ ᱦᱩᱭ ᱮᱱᱟ᱾ ᱟᱫᱚ ᱚᱱᱟᱛᱮ ᱱᱩᱠᱩ ᱟᱛᱳ ᱦᱚᱲ ᱠᱚ ᱡᱚᱛᱚ ᱜᱮᱠᱚ ᱪᱟᱞᱟᱣ ᱞᱮᱱᱟ, ᱛᱟᱨᱯᱚᱨᱮ ᱠᱚ ᱯᱟᱸᱡᱟ ᱜᱚᱴᱟ ᱠᱮᱫᱟ, ᱯᱟᱸᱡᱟ ᱜᱚᱴᱟ ᱱᱩᱭ ᱠᱚ ᱥᱟᱵ ᱠᱮᱫᱮᱭᱟ᱾ ᱚᱱᱟ ᱠᱟᱨᱚᱱ ᱟᱨ ᱠᱚᱲᱟ ᱜᱤᱫᱽᱨᱟᱹ ᱦᱚᱸ ᱦᱮᱞᱟᱣ ᱞᱮᱱᱟ᱾ ᱟᱡ ᱨᱮᱱ ᱠᱚᱲᱟ ᱜᱤᱫᱽᱨᱟᱹ ᱵᱟᱭ ᱯᱟᱹᱛᱭᱟᱹᱜ ᱠᱟᱱ ᱛᱟᱦᱮᱸᱜᱼᱟ, ᱩᱱᱤ ᱦᱚᱸᱭ ᱢᱮᱱ ᱠᱮᱫᱟ ᱡᱮ ᱠᱚᱲᱟ ᱜᱤᱫᱽᱨᱟᱹ ᱡᱟᱶᱟᱭ ᱠᱚᱲᱟ ᱪᱟᱞᱟᱜ, ᱟᱞᱮ ᱨᱮᱱ ᱟᱡ ᱨᱮᱱ ᱡᱟᱶᱟᱭ ᱦᱚᱸᱠᱚ ᱪᱟᱞᱟᱣ ᱞᱮᱱᱟ᱾ ᱩᱱᱠᱩ ᱠᱚ ᱢᱮᱱ ᱠᱮᱫᱟ ᱡᱮ ᱤᱧ ᱜᱚ ᱡᱩᱫᱤ ᱠᱟᱱᱟᱭ, ᱦᱮᱡ ᱠᱟᱛᱮᱧ ᱢᱟᱜᱮᱭᱟ᱾ ᱮᱵᱟᱨᱮ ᱚᱱᱟ ᱠᱚ ᱡᱟᱭᱦᱳᱠ ᱟᱨᱚ ᱠᱚ ᱪᱟᱞᱟᱣ ᱮᱱᱟ ᱜᱟᱹᱰᱤ ᱛᱮ᱾ ᱟᱫᱚ ᱛᱟᱨᱯᱚᱨᱮ ᱥᱟᱵ ᱟᱹᱜᱩ ᱠᱟᱛᱮ ᱟᱫᱚ ᱦᱮᱡ ᱠᱟᱛᱮ ᱞᱮ ᱢᱮᱱᱫᱟ, ᱢᱟᱜ ᱜᱚᱡ ᱫᱚ ᱵᱟᱝ ᱦᱩᱭᱩᱜᱼᱟ, ᱢᱤᱢᱟᱝᱥᱟᱭᱟᱵᱚᱱ ᱪᱮᱫ ᱞᱮᱠᱟ ᱤᱭᱟᱹ ᱠᱟᱛᱮ, ᱚᱱᱟ ᱠᱟᱨᱚᱱ ᱨᱮ ᱚᱱᱟ ᱠᱚ᱾ ᱟᱪᱪᱷᱟ, ᱵᱟᱝᱢᱟ ᱟᱸᱡᱚᱢᱚᱜ ᱠᱟᱱᱟ ᱡᱮ ᱟᱯᱮ ᱛᱚ ᱟᱹᱰᱤ ᱜᱮᱯᱮ ᱚᱛᱛᱟᱪᱟᱨ ᱜᱮᱯᱮ ᱠᱚᱨᱟᱣ ᱠᱟᱫᱟ, ᱡᱟᱦᱟᱸ ᱫᱚ ᱢᱮᱱ ᱜᱟᱱᱚᱜᱼᱟ ᱮᱠᱫᱚᱢ ᱞᱟᱡᱟᱯᱟᱲᱟ ᱨᱮᱱᱟᱜ ᱠᱟᱛᱷᱟ ᱱᱚᱝᱠᱟ ᱡᱮ ᱟᱹᱰᱤ ᱜᱟᱱ ᱜᱮ ᱚᱛᱛᱟᱪᱟᱨ ᱦᱩᱭ ᱠᱟᱱᱟ, ᱡᱟᱦᱟᱸ ᱫᱚ ᱢᱮᱱ ᱜᱟᱱᱚᱜᱼᱟ ᱡᱟᱹᱱᱩᱢ ᱛᱮᱦᱚᱸ ᱥᱮ ᱱᱚᱝᱠᱟ ᱡᱚᱱᱚᱜ ᱛᱮᱦᱚᱸ ᱵᱟᱸᱫᱮ ᱦᱩᱭ ᱠᱟᱱᱟ, ᱥᱮ ᱡᱟᱦᱟᱸ ᱫᱚ ᱮᱠᱫᱚᱢ ᱜᱮ ᱟᱵᱚ ᱥᱟᱱᱛᱟᱲᱟᱜ ᱜᱮᱡ ᱜᱩᱨᱤᱡ ᱨᱮᱱᱟᱜ ᱠᱟᱛᱷᱟ, ᱚᱱᱟ ᱜᱮᱡ ᱜᱩᱨᱤᱡ ᱨᱮᱱᱟᱜ ᱠᱟᱛᱷᱟ ᱡᱟᱦᱟᱸ ᱤᱡ ᱛᱮ ᱧᱩᱪᱩ ᱦᱩᱭ ᱠᱟᱱᱟ, ᱱᱤᱭᱟᱹ ᱠᱚᱫᱚ ᱛᱤᱱᱟᱹᱜ ᱥᱟᱹᱨᱤᱭᱟ? ᱠᱤᱪᱷᱩ ᱠᱤᱪᱷᱩ ᱥᱟᱹᱨᱤᱣᱟ, ᱥᱟᱱᱟᱢ ᱫᱚ ᱵᱟᱝ ᱥᱟᱹᱨᱤᱣᱟ᱾ ᱥᱟᱱᱟᱢ ᱫᱚ ᱵᱟᱝ ᱥᱟᱹᱨᱤᱭᱟ, ᱠᱤᱪᱷᱩ ᱠᱤᱪᱷᱩ ᱫᱚ ᱥᱟᱹᱨᱤ ᱜᱮᱭᱟ᱾ ᱟᱪᱪᱷᱟ, ᱟᱨ ᱱᱚᱜᱼᱚᱭ ᱡᱮ ᱱᱚᱝᱠᱟ ᱯᱮ ᱠᱚᱨᱟᱣ ᱠᱮᱫᱟ, ᱟᱯᱮ ᱫᱚᱯᱮ ᱞᱟᱹᱭ ᱠᱮᱫᱟ ᱟᱯᱮ ᱚᱲᱟᱜ ᱨᱮᱱ ᱦᱚᱲ ᱠᱟᱱ ᱜᱮᱭᱟᱭ, ᱛᱟᱦᱚᱞᱮ ᱱᱚᱝᱠᱟ ᱠᱚᱨᱟᱣ ᱨᱮᱱᱟᱜ ᱟᱯᱮ ᱫᱚ ᱵᱟᱯᱮ ᱪᱤᱱᱛᱟᱹ ᱞᱮᱫᱼᱟ ᱡᱮ ᱱᱩᱱᱟᱹᱜ ᱜᱟᱱ ᱱᱚᱝᱠᱟ ᱦᱩᱭᱩᱜᱼᱟ, ᱠᱮᱥ ᱠᱚ ᱦᱩᱭᱩᱜᱼᱟ? ᱵᱟᱯᱮ ᱪᱤᱱᱛᱟᱹ ᱧᱟᱢ ᱞᱮᱫ ᱛᱟᱵᱚᱱᱟ, ᱱᱚᱝᱠᱟ ᱱᱩᱱᱟᱹᱜ ᱜᱟᱱ ᱯᱮ ᱠᱚᱨᱟᱣ ᱠᱮᱫ ᱛᱟᱵᱚᱱᱟ? ᱥᱚᱵ ᱛᱚᱢ ᱵᱩᱡᱷᱟᱹᱣ ᱜᱮᱭᱟ ᱥᱮ, ᱢᱤᱫᱴᱮᱡ ᱨᱟᱹᱜᱤ, ᱢᱤᱫᱴᱮᱡ ᱪᱮᱫ ᱠᱚ ᱨᱟᱹᱜᱤ᱾ ᱟᱫᱚ ᱚᱲᱟᱜ ᱯᱚᱨᱮ ᱵᱟᱝ ᱪᱤᱱᱛᱟᱹ ᱦᱩᱭ ᱞᱮᱱᱟ, ᱪᱤᱱᱛᱟᱹ ᱦᱩᱭ ᱞᱮᱱ ᱠᱷᱟᱡ ᱤᱱᱟᱹᱜ ᱥᱟᱺᱜᱤᱧ ᱫᱚ ᱵᱟᱝ ᱛᱟᱲᱟᱢ ᱦᱩᱭ ᱠᱚᱜᱼᱟ, ᱛᱷᱟᱱᱟ ᱯᱩᱞᱤᱥ ᱫᱷᱟᱹᱵᱤᱡ ᱛᱮ ᱵᱟᱝ ᱦᱮᱡ ᱠᱚᱜᱼᱟ᱾ ᱟᱪᱪᱷᱟ, ᱱᱚᱜᱼᱚᱭ ᱡᱮ ᱱᱩᱱᱟᱹᱜ ᱜᱟᱱ ᱯᱮ ᱠᱚᱨᱟᱣ ᱠᱮᱫᱟ, ᱱᱤᱭᱟᱹ ᱫᱚ ᱟᱯᱮ ᱢᱟᱱᱮ ᱵᱷᱟᱹᱞᱤ ᱯᱮ ᱠᱚᱨᱟᱣ ᱠᱟᱫᱟ ᱥᱮ ᱵᱟᱹᱲᱤᱡ? ᱪᱮᱫ ᱯᱮ ᱢᱚᱱᱮᱭᱮᱫᱟ? ᱵᱟᱹᱲᱤᱡ ᱠᱚᱨᱟᱣ ᱞᱟᱹᱜᱤᱫ ᱠᱤᱱᱛᱩ ᱵᱷᱩᱞ ᱞᱮ ᱥᱤᱠᱟᱹᱨᱚᱜ ᱠᱟᱱᱟ᱾ ᱢᱟᱱᱮ ᱱᱤᱭᱟᱹ ᱟᱯᱮ ᱵᱟᱹᱲᱤᱡ ᱠᱟᱫᱟ, ᱱᱤᱭᱟᱹ ᱵᱷᱩᱞ ᱫᱚ ᱟᱯᱮ ᱯᱮ ᱥᱤᱠᱟᱹᱨᱚᱜ ᱠᱟᱱᱟ, ᱱᱤᱭᱟᱹ ᱯᱮ ᱞᱟᱹᱭ ᱦᱚᱪᱚᱭᱮᱫᱟ᱾ ᱟᱪᱪᱷᱟ, ᱫᱟᱨᱟᱭ ᱠᱟᱱ ᱫᱤᱱ ᱨᱮ ᱡᱩᱫᱤ ᱱᱚᱝᱠᱟ ᱦᱩᱭᱩᱜᱼᱟ, ᱩᱱᱤ ᱛᱚ ᱱᱤᱛᱚᱜ ᱚᱵᱡᱟᱨᱵᱷᱮᱥᱚᱱ ᱨᱮ ᱢᱮᱱᱟᱭᱟ, ᱟᱨ ᱡᱩᱫᱤ ᱚᱲᱟᱜ ᱠᱚ ᱢᱮᱱᱟ ᱤᱫᱤ, ᱛᱟᱦᱚᱞᱮ ᱯᱮ ᱚᱲᱟᱜ ᱯᱮ ᱤᱫᱤᱭᱮᱭᱟ ᱥᱮ ᱵᱟᱝᱟ? ᱦᱮᱸ, ᱪᱟᱞᱟᱣ ᱚᱲᱟᱜ ᱫᱚᱯᱮ ᱤᱫᱤᱭᱮᱭᱟ? ᱟᱭᱟᱜ ᱚᱲᱟᱜ ᱠᱟᱱ ᱛᱟᱭᱟ, ᱥᱮᱱ ᱫᱟᱲᱮᱭᱟᱜᱼᱟ, ᱚᱱᱟ ᱨᱮᱫᱚ ᱟᱯᱚᱛᱛᱤ ᱵᱟᱹᱪᱩᱜᱼᱟ᱾ ᱟᱪᱪᱷᱟ, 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 ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱳᱜᱮ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾